ᱟᱹᱰᱤ ᱢᱟᱱᱚᱛᱟᱱ ᱜᱚᱜᱚ ᱟᱨ ᱵᱟᱵᱟ, ᱵᱚᱭᱦᱟ ᱢᱤᱥᱨᱟ ᱠᱚ, ᱢᱟᱨᱟᱝ ᱠᱚ ᱢᱟᱱᱚᱛ ᱡᱚᱦᱟᱨ, ᱦᱩᱰᱤᱧ ᱠᱚ ᱫᱩᱞᱟᱹᱲ ᱡᱚᱦᱟᱨ᱾ ᱟᱯᱮ ᱡᱚᱛᱚ ᱜᱤᱧ ᱥᱟᱹᱜᱩᱱ ᱫᱟᱨᱟᱢᱮᱫ ᱯᱮᱭᱟ ᱟᱨ ᱫᱩᱞᱟᱹᱲ ᱯᱮᱨᱮᱡ ᱩᱨᱜᱩᱢ ᱡᱚᱦᱟᱨ ᱤᱧ ᱮᱢᱟ ᱯᱮ ᱠᱟᱱᱟ ᱡᱚᱛᱚ ᱠᱚᱜᱮ᱾ ᱡᱚᱦᱟᱨ᱾ ᱛᱮᱦᱮᱧ ᱫᱚ ᱱᱚᱣᱟ ᱵᱷᱤᱰᱤᱭᱳ ᱨᱤᱧ ᱦᱤᱡᱩᱜ ᱠᱟᱱ ᱛᱟᱵᱚᱱᱟ ᱢᱤᱫᱴᱮᱱ ᱟᱹᱰᱤ ᱟᱥᱚᱞ ᱡᱚᱥ ᱠᱤᱥᱟᱹ ᱟᱨ ᱵᱟᱯᱞᱟ ᱨᱮᱭᱟᱜ ᱢᱤᱫ ᱦᱤᱥᱥᱟᱹ, ᱟᱨ ᱚᱱᱟ ᱫᱚ ᱟᱹᱰᱤ ᱧᱮᱞ ᱡᱚᱝ ᱟᱸᱡᱚᱢ ᱡᱚᱝ ᱥᱟᱫ ᱜᱮᱭᱟ ᱥᱮ ᱵᱟᱰᱟᱭ ᱡᱚᱝ ᱟᱹᱰᱤ ᱥᱟᱫ ᱜᱮᱭᱟ᱾ ᱟᱨ ᱚᱱᱟ ᱵᱚᱱ ᱠᱟᱹᱢᱤ ᱟᱹᱜᱩᱭᱮᱫᱟ, ᱧᱮᱞ ᱟᱹᱜᱩᱭᱮᱫᱟ ᱵᱚᱱ, ᱟᱨ ᱚᱱᱟ ᱨᱮᱭᱟᱜ ᱨᱟᱹᱥᱠᱟᱹ ᱛᱮ ᱡᱚᱛᱚ ᱦᱚᱲ ᱵᱚᱱ ᱥᱚᱨᱚᱵᱚᱨᱚᱜ ᱠᱟᱱᱟ᱾ ᱟᱫᱚ ᱚᱱᱟ ᱜᱮ ᱟᱨᱦᱚᱸ ᱛᱷᱚᱲᱟ ᱱᱟᱥᱮᱭᱟᱜ ᱚᱱᱟ ᱨᱮᱭᱟᱜ ᱚᱱᱚᱲ ᱟᱨ ᱤᱛᱤᱦᱟᱥ ᱥᱮ ᱚᱱᱟ ᱨᱮᱭᱟᱜ ᱢᱮᱛᱟᱜ ᱢᱮ ᱚᱨᱛᱷᱚ ᱩᱛᱷᱤᱠᱟᱞ ᱨᱮᱭᱟᱜ ᱠᱟᱛᱷᱟ ᱜᱮ ᱛᱷᱚᱲᱟ ᱜᱟᱱ ᱱᱟᱥᱮᱭᱟᱜ ᱵᱚᱱ ᱵᱟᱰᱟᱭ ᱠᱟᱜ ᱪᱮᱫ ᱞᱮᱠᱟᱛᱮ ᱚᱱᱟ ᱠᱟᱛᱷᱟ ᱫᱚ ᱮᱦᱚᱵ ᱞᱮᱱ ᱛᱟᱦᱮᱸ ᱠᱟᱱᱟ, ᱭᱟᱱᱤ ᱠᱤ ᱥᱟᱨᱟ ᱫᱟᱹᱦᱲᱤ ᱵᱟᱝᱠᱷᱟᱱ ᱫᱚ ᱵᱟᱨᱮ ᱤᱛᱟᱹᱫ᱾ ᱚᱱᱟ ᱫᱚ ᱵᱟᱱᱟᱨ ᱠᱟᱛᱷᱟ ᱜᱮ ᱢᱤᱫᱴᱮᱱ ᱥᱩᱛᱟᱹᱢ ᱨᱮ ᱜᱟᱛᱷᱟᱣ ᱟᱠᱟᱱ ᱢᱮᱱᱟᱜᱼᱟ᱾ ᱛᱚ ᱚᱱᱟᱜᱮ ᱱᱚᱣᱟ ᱵᱷᱤᱰᱤᱭᱳ ᱨᱩᱯ ᱨᱮᱧ ᱪᱷᱟᱹᱴᱭᱟᱹᱨ ᱠᱟᱱ ᱛᱟᱵᱚᱱᱟ᱾ ᱚᱱᱟ ᱤᱭᱟᱹᱛᱮ ᱫᱟᱭᱟ ᱠᱟᱛᱮ ᱟᱯᱮ ᱧᱮᱧᱮᱞᱤᱭᱟᱹ ᱟᱸᱡᱚᱢᱤᱭᱟᱹ ᱠᱚ, ᱥᱚᱢᱟᱡᱽ ᱨᱮᱱ ᱥᱟᱱᱟᱢ ᱠᱚᱜᱮ ᱟᱨᱡᱤ ᱱᱮᱦᱚᱨ ᱢᱮᱱᱟᱜᱼᱟ ᱡᱮ ᱱᱚᱣᱟ ᱧᱮᱞ ᱞᱟᱹᱜᱤᱫ ᱠᱩᱨᱩᱢᱩᱴᱩᱭ ᱛᱟᱵᱚᱱ ᱯᱮ᱾ ᱟᱭᱢᱟ ᱵᱷᱤᱰᱤᱭᱳ ᱠᱚ ᱥᱚᱢᱚᱭ ᱨᱮ ᱵᱟᱝ ᱦᱤᱡᱩᱜ ᱠᱟᱱ ᱛᱟᱵᱚᱱᱟ, ᱵᱟᱝᱞᱮ ᱠᱩᱨᱩᱢᱩᱴᱩ ᱫᱟᱲᱮᱭᱟᱜ ᱠᱟᱱᱟ᱾ ᱟᱫᱚ ᱮᱱ ᱨᱮᱦᱚᱸ ᱱᱚᱣᱟ ᱵᱷᱤᱰᱤᱭᱳ ᱛᱷᱚᱲᱟ ᱜᱟᱱ ᱞᱮ ᱪᱷᱟᱹᱴᱭᱟᱹᱨ ᱞᱟᱹᱜᱤᱫ ᱞᱮ ᱯᱨᱚᱭᱟᱥ ᱠᱟᱜ ᱛᱟᱵᱚᱱᱟ᱾ ᱛᱚ ᱫᱮᱞᱟ ᱧᱮᱞ ᱥᱟᱸᱜᱮ ᱟᱸᱡᱚᱢ ᱥᱟᱸᱜᱮ ᱛᱟᱵᱚᱱ ᱯᱮ᱾ ᱯᱟᱥᱮᱡ ᱱᱚᱣᱟ ᱫᱚ ᱠᱟᱛᱷᱟ ᱠᱟᱛᱷᱟ ᱛᱮ ᱦᱮᱡ ᱟᱹᱜᱩ ᱠᱟᱱᱟ ᱠᱤᱥᱟᱹ ᱠᱟᱱᱟ ᱵᱷᱟᱹᱭ, ᱱᱚᱣᱟ ᱫᱚ ᱧᱮᱞᱟᱜ ᱫᱚ ᱵᱟᱝ ᱠᱟᱱᱟ᱾ ᱟᱫᱚ ᱮᱱ ᱨᱮᱦᱚᱸ ᱚᱠᱟᱴᱟᱜ ᱱᱟᱜᱟᱢ ᱨᱮᱠᱚ ᱞᱟᱹᱭ ᱟᱹᱜᱩ ᱟᱠᱟᱫ ᱦᱟᱯᱲᱟᱢ ᱠᱚ, ᱟᱵᱚ ᱴᱷᱮᱱ ᱚᱠᱟ ᱠᱟᱛᱷᱟ ᱰᱷᱟᱠᱮᱫ ᱛᱟᱦᱮᱸᱭᱮᱱ, ᱵᱟᱝᱠᱷᱟᱱ ᱰᱷᱟᱝ ᱛᱟᱦᱮᱸ ᱠᱟᱱ, ᱯᱟᱠᱷᱟ ᱫᱚᱦᱚ ᱟᱠᱟᱱ, ᱚᱱᱟᱜᱮ ᱱᱤᱛᱚᱜ ᱱᱚᱣᱟ ᱵᱷᱤᱰᱤᱭᱳ ᱨᱩᱯ ᱨᱮ ᱪᱷᱟᱹᱴᱭᱟᱹᱨᱚᱜ ᱠᱟᱱᱟ᱾ ᱛᱚ ᱫᱮᱞᱟ ᱵᱚᱱ ᱟᱸᱡᱚᱢᱟ ᱵᱚᱞᱮ ᱪᱮᱫ ᱞᱮᱠᱟᱛᱮ ᱱᱚᱣᱟ ᱥᱟᱨᱟ ᱫᱟᱹᱦᱲᱤ ᱫᱚ ᱠᱟᱛᱷᱟ ᱠᱤᱥᱟᱹ ᱛᱟᱦᱮᱸ ᱦᱮᱡ ᱟᱹᱜᱩ ᱠᱟᱱᱟ ᱥᱟᱱᱛᱟᱞ ᱥᱚᱢᱩᱫᱟᱭ ᱨᱮ, ᱟᱨ ᱱᱤᱛ ᱦᱚᱸ ᱢᱮᱱᱟᱜ ᱜᱮᱭᱟ ᱟᱨ ᱵᱚᱱ ᱵᱮᱣᱦᱟᱨ ᱟᱹᱜᱩᱭᱮᱫ ᱠᱟᱱ ᱜᱮᱭᱟ᱾ ᱟᱨ ᱚᱱᱠᱟ ᱞᱮᱠᱟᱛᱮ ᱚᱱᱟ ᱫᱚ ᱢᱤᱫᱴᱮᱱ ᱵᱟᱯᱞᱟ ᱨᱮ ᱢᱤᱫ ᱦᱤᱥᱟᱹ ᱟᱹᱰᱤ ᱱᱟᱯᱟᱭ ᱛᱮ ᱴᱷᱟᱲᱚ ᱜᱚᱴᱟ ᱟᱠᱟᱱ ᱢᱮᱱᱟᱜ ᱟᱹᱱᱤᱡ᱾ ᱛᱚ ᱫᱮᱞᱟ ᱧᱮᱞ ᱥᱟᱸᱜᱮ ᱫᱚ᱾ ᱛᱚ ᱱᱚᱣᱟ ᱫᱚ ᱱᱚᱝᱠᱟ ᱛᱮ ᱮᱦᱚᱵ ᱞᱮᱱ ᱛᱟᱦᱮᱸ ᱠᱟᱱᱟ᱾ ᱠᱟᱛᱷᱟᱭ ᱦᱚᱸ ᱥᱮᱫᱟᱭ ᱡᱩᱜᱽ ᱨᱮ ᱟᱵᱚ ᱫᱚ ᱵᱤᱨ ᱯᱟᱠᱟᱲᱮ ᱴᱚᱴᱷᱟ ᱴᱷᱟᱹᱭ ᱠᱚᱨᱮ ᱡᱤᱣᱤ ᱫᱚ ᱟᱹᱥᱩᱞ ᱦᱚᱲ ᱥᱮ ᱟᱛᱳ ᱞᱮᱫ ᱦᱚᱲ ᱠᱟᱱᱟ ᱵᱚᱱ ᱢᱮᱛᱟᱜ ᱢᱮ᱾ ᱟᱨ ᱚᱱᱟ ᱫᱚ ᱵᱤᱨ ᱟᱲᱮ ᱠᱚᱨᱮ ᱵᱚᱱ ᱚᱲᱟᱜ ᱫᱩᱣᱟᱹᱨ ᱞᱮᱠᱟᱱ ᱦᱚᱲ ᱠᱟᱱᱟ᱾ ᱟᱫᱚ ᱠᱟᱛᱷᱟᱭ ᱢᱤᱫᱴᱮᱱ ᱟᱛᱳ ᱨᱮᱱ ᱦᱚᱲ ᱚᱱᱠᱟᱜᱮ ᱵᱤᱨ ᱟᱲᱮ ᱨᱮᱠᱚ ᱚᱲᱟᱜ ᱫᱩᱣᱟᱹᱨ ᱠᱟᱫ ᱤᱭᱟᱹᱛᱮ ᱟᱫᱚ ᱵᱤᱨ ᱯᱟᱠᱟᱲᱮ ᱥᱩᱨ ᱠᱚᱨᱮ ᱜᱮ ᱠᱷᱮᱛ ᱵᱟᱲᱤ ᱛᱟᱦᱮᱸ ᱠᱟᱱ ᱛᱟᱠᱚᱣᱟ᱾ ᱟᱫᱚ ᱢᱤᱫᱴᱮᱱ ᱦᱟᱲᱟᱢ ᱢᱤᱫ ᱫᱚᱢ ᱥᱤᱭᱳᱜ ᱮ ᱥᱮᱱ ᱠᱟᱱ ᱛᱟᱦᱮᱱᱟ ᱵᱩᱨᱩ ᱟᱲᱮ ᱥᱮᱫ᱾ ᱟᱫᱚ ᱥᱤᱭᱳᱜ ᱮ ᱥᱮᱱ ᱮᱱᱟ, ᱚᱱᱠᱟᱜᱮ ᱡᱷᱟᱨᱞᱟ ᱡᱷᱟᱨᱞᱤ ᱥᱤᱛᱩᱝ ᱦᱚᱸ ᱥᱤᱛᱩᱝ ᱠᱟᱱᱟ, ᱟᱨ ᱚᱱᱠᱟᱜᱮ ᱥᱤᱭᱳᱜ ᱮ ᱥᱮᱱ ᱠᱟᱱ ᱛᱟᱦᱮᱱᱟ ᱟᱯᱷᱚᱨ ᱜᱟᱹᱰᱤ ᱥᱤᱭᱳᱜ᱾ ᱟᱫᱚ ᱥᱤ ᱵᱟᱲᱟ ᱠᱮᱫ ᱠᱷᱟᱡ ᱞᱟᱹᱭ ᱠᱚ ᱠᱟᱛᱷᱟᱭ ᱥᱮᱫᱟᱭ ᱡᱩᱜᱽ ᱫᱚ, ᱟᱨ ᱱᱤᱛ ᱦᱚᱸ ᱚᱱᱠᱟ ᱞᱮᱠᱟ ᱧᱚᱜ ᱠᱟᱱ ᱜᱮᱭᱟ, ᱱᱟᱝᱞᱮ ᱟᱨ ᱢᱮᱛᱟᱜ ᱢᱮ ᱯᱟᱞ ᱫᱚ ᱵᱟᱠᱚ ᱵᱟᱹᱜᱤᱭᱟ, ᱡᱟᱦᱟᱸ ᱨᱮᱜᱮ ᱠᱚ ᱥᱤᱭᱟ ᱚᱸᱰᱮ ᱠᱷᱚᱡ ᱠᱚ ᱟᱹᱜᱩ ᱛᱚᱨᱟᱭᱟ᱾ ᱟᱫᱚ ᱱᱩᱭ ᱦᱟᱲᱟᱢ ᱢᱮᱛᱟᱜ ᱢᱮ ᱥᱤ ᱵᱟᱲᱟ ᱵᱷᱟᱜᱟᱣ ᱮᱱ ᱠᱷᱟᱡ ᱰᱟᱝᱨᱟᱭ ᱨᱟᱲᱟ ᱠᱟᱫ ᱠᱤᱱᱟ, ᱟᱨ ᱱᱤᱛᱚᱜ ᱫᱚ ᱚᱱᱟ ᱯᱟᱞ ᱟᱨ ᱱᱟᱝᱞᱮ ᱫᱚᱭ ᱨᱟᱲᱟ ᱠᱮᱫᱟ, ᱪᱷᱟᱰᱟᱣ ᱠᱮᱫᱟ᱾ ᱟᱨ ᱛᱤᱱ ᱨᱮ ᱪᱚᱝ ᱧᱮᱞ ᱢᱮᱥᱮ ᱩᱱᱤ ᱢᱟ ᱰᱟᱸᱰᱟ ᱰᱚᱨᱟ ᱨᱮᱢ ᱴᱷᱮᱢᱟᱜ ᱠᱟᱱ᱾ ᱟᱫᱚ ᱪᱤᱠᱟᱹᱛᱮᱭ ᱦᱤᱲᱤᱧ ᱠᱮᱫᱟ ᱩᱱᱤ ᱦᱟᱲᱟᱢ? ᱜᱚᱴᱟᱭ ᱥᱮᱸᱫᱽᱨᱟ ᱵᱟᱲᱟᱭᱮᱫᱟ, ᱠᱚᱭᱚᱜ ᱵᱟᱲᱟᱭᱮᱫᱟ, ᱚᱠᱟ ᱨᱮᱜᱮ ᱵᱟᱭ ᱧᱮᱞ ᱧᱟᱢ᱾ ᱦᱟᱱᱛᱮ ᱱᱟᱛᱮ ᱠᱚᱭᱚᱜ ᱵᱟᱲᱟᱭᱮᱫᱟ, ᱥᱮᱸᱫᱽᱨᱟ ᱵᱟᱲᱟᱭᱮᱫᱟ, ᱵᱚᱦᱚᱜ ᱠᱚᱭ ᱜᱟᱹᱫᱩᱨᱚᱜ ᱠᱟᱱᱟ, ᱱᱚᱛᱮ ᱫᱟᱜ ᱛᱮᱛᱟᱝ ᱫᱮ ᱠᱟᱱᱟ, ᱫᱟᱠᱟ ᱨᱮᱸᱜᱮᱡ ᱫᱮ ᱠᱟᱱᱟ, ᱵᱚᱦᱚᱜ ᱵᱟᱞ ᱵᱟᱞᱟᱣ ᱠᱟᱱᱟ, ᱮᱠᱫᱚᱢ ᱟᱠᱵᱟᱠᱟᱣ ᱧᱟᱢ ᱪᱟᱵᱟᱣ ᱠᱟᱱᱟᱭ, ᱢᱮᱱᱠᱷᱟᱱ ᱵᱟᱝ ᱛᱮᱫ ᱜᱮ ᱧᱟᱢ ᱫᱟᱲᱮᱭᱟᱜ ᱠᱟᱱᱟ᱾ ᱡᱩᱛᱤ ᱛᱮ ᱰᱚᱨᱟ ᱩᱱ ᱡᱚᱠᱷᱚᱱ ᱚᱨ ᱫᱟᱵ ᱰᱮᱸᱜᱟ ᱦᱚᱲ ᱟᱨ ᱯᱷᱩᱴᱩᱝ ᱨᱟᱡᱟ, ᱱᱤᱛᱚᱜ ᱫᱚ ᱪᱮᱫ ᱮ ᱪᱤᱠᱟᱹ ᱦᱚᱸ ᱵᱟᱭ ᱪᱤᱠᱟᱹ ᱫᱟᱲᱮᱭᱟᱜ ᱠᱟᱱᱟ᱾ ᱟᱠᱵᱟᱠᱟ ᱪᱟᱵᱟ ᱩᱢᱵᱩᱜ ᱡᱷᱟᱹᱢᱵᱩᱜ ᱦᱟᱸᱰᱮ ᱱᱟᱸᱰᱮ ᱩᱭᱩᱝ ᱵᱟᱲᱟᱭᱮᱫᱟ᱾ ᱚᱱᱟ ᱠᱚᱨᱮ ᱚᱱᱟ ᱜᱟᱡᱟᱲ ᱟᱲᱮ ᱥᱮᱫ ᱛᱮ ᱛᱤᱱᱟᱹᱜ ᱢᱮᱱᱟᱜ ᱚᱱᱟ ᱠᱷᱮᱛ ᱟᱲᱮ ᱠᱚᱨᱮ ᱜᱟᱡᱟᱲ, ᱚᱱᱟ ᱠᱚᱨᱮ ᱠᱚᱭᱚᱜ ᱵᱟᱲᱟ ᱠᱟᱱᱟ, ᱟᱭᱟᱜ ᱩᱭᱩᱝ ᱵᱟᱲᱟᱭ ᱠᱟᱱᱟ᱾ ᱧᱮᱞ ᱢᱮᱥᱮ ᱵᱤᱨ ᱥᱮᱫ ᱠᱷᱚᱡ ᱫᱚ ᱛᱟᱹᱨᱩᱵ ᱫᱚ ᱛᱤᱱ ᱠᱷᱚᱡ ᱪᱚᱝ ᱪᱟᱹᱨᱤᱛ ᱫᱤ ᱠᱟᱱ, ᱱᱩᱭ ᱦᱟᱲᱟᱢ ᱫᱚ ᱪᱮᱫ ᱪᱚᱭ ᱥᱮᱸᱫᱽᱨᱟ ᱠᱟᱱᱟ᱾ ᱟᱹᱰᱤ ᱩᱥᱟᱹᱨᱟ ᱮᱠᱫᱚᱢᱮ ᱠᱩᱪᱩᱲ ᱜᱚᱫ ᱠᱮᱫᱟ ᱱᱩᱭ ᱛᱟᱹᱨᱩᱵ᱾ ᱟᱨᱮ ᱢᱮᱛᱟᱭ ᱠᱟᱱᱟ, "ᱦᱮᱸᱫᱟᱹ ᱜᱚᱲᱚᱢ, ᱧᱮᱞᱮᱫ ᱢᱮᱭᱟ ᱟᱹᱰᱤ ᱟᱸᱴᱮᱢ ᱫᱟᱹᱱᱫᱤ ᱟᱠᱟᱱᱟ, ᱟᱹᱰᱤ ᱟᱸᱴ ᱪᱮᱫ ᱪᱚᱢ ᱥᱮᱸᱫᱽᱨᱟ ᱠᱟᱱᱟ, ᱦᱩᱵ ᱡᱷᱩᱵ ᱪᱮᱫ ᱪᱚᱢ ᱠᱟᱭᱟᱜ ᱠᱚᱭᱚᱜ ᱵᱟᱲᱟᱭ ᱠᱟᱱᱟ, ᱪᱮᱫ ᱮᱢ ᱥᱮᱸᱫᱽᱨᱟ ᱠᱟᱱᱟ?" ᱟᱫᱚᱭ ᱢᱮᱱᱫᱟ, "ᱫᱷᱟᱹᱨ, ᱪᱮᱫ ᱤᱧ ᱞᱟᱹᱭᱟᱢᱟ ᱦᱳ, ᱟᱹᱥᱩᱞᱚᱜ ᱟᱜ ᱤᱧ ᱟᱫ ᱠᱟᱫᱟ, ᱟᱨ ᱧᱟᱢ ᱜᱮ ᱵᱟᱹᱧ ᱧᱟᱢ ᱫᱟᱲᱮᱭᱟᱜ ᱠᱟᱱᱟ, ᱚᱠᱟᱨᱤᱧ ᱵᱟᱜᱫᱟᱣ ᱠᱟᱫᱟ, ᱮᱠᱫᱚᱢ ᱫᱚ ᱵᱟᱹᱧ ᱧᱟᱢ ᱫᱟᱲᱮᱭᱟᱜ ᱠᱟᱱᱟ᱾" ᱟᱫᱚᱭ ᱢᱮᱛᱟᱭ ᱠᱟᱱᱟ, "ᱟᱪᱪᱷᱟ, ᱛᱚᱵᱮ ᱤᱧ ᱧᱟᱢ ᱞᱮᱛᱟᱢ ᱠᱷᱟᱱ ᱪᱮᱫ ᱮᱢ ᱮᱢᱟᱹᱧᱟ?" ᱚᱱᱠᱟ ᱦᱩᱫᱤᱥ ᱵᱤᱪᱟᱹᱨ ᱵᱟᱲᱟ ᱠᱮᱫᱟ, "ᱫᱷᱟᱹᱨ, ᱪᱮᱫ ᱤᱧ ᱮᱢᱟᱢᱟ ᱦᱳ?" ᱟᱪᱠᱟᱭ ᱨᱚᱲ ᱠᱮᱫᱟ, "ᱫᱷᱟᱹᱨ, ᱜᱚᱲᱚᱢ ᱠᱩᱲᱤᱧ ᱮᱢᱟᱢᱟ᱾" ᱟᱫᱚ ᱢᱮᱱᱫᱟ, "ᱦᱳ, ᱩᱱᱤ ᱦᱚᱸ ᱰᱟᱸᱰᱟ ᱨᱮᱢ ᱴᱷᱮᱢᱟᱣ ᱠᱷᱟᱱ᱾ ᱫᱷᱟᱹᱨ, ᱵᱩᱲᱪᱚᱴ ᱦᱟᱲᱟᱢ ᱦᱚᱲ ᱟᱥ ᱵᱟᱥᱟᱣᱱᱟ, 2 ᱴᱟᱠᱟ ᱯᱚᱭᱥᱟᱭ ᱢᱟᱥᱟᱣᱫᱟ, ᱡᱷᱟᱢᱮᱞᱟ ᱨᱤᱧ ᱯᱟᱲᱟᱣᱱᱟ ᱵᱷᱟᱹᱭ, ᱱᱟᱥᱮᱭᱟᱜ ᱞᱟᱹᱜᱤᱫ ᱛᱮ, ᱱᱟᱥᱮᱭᱟᱜ ᱤᱧ ᱦᱤᱲᱤᱧ ᱠᱮᱫ ᱞᱟᱹᱜᱤᱫ ᱛᱮ᱾" ᱪᱤᱠᱟᱹᱛᱮ ᱢᱟᱱᱮ ᱨᱚᱲ ᱵᱟᱹᱲᱤᱡ ᱠᱮᱫᱟᱭ ᱮᱱᱛᱮ, ᱦᱮᱸ ᱦᱚᱸᱭ ᱴᱷᱤᱠ ᱨᱮ ᱧᱟᱢ ᱠᱮᱫ ᱜᱮᱭᱟ᱾ ᱩᱱᱤ ᱛᱟᱹᱨᱩᱵ ᱞᱟᱹᱭ ᱠᱮᱫ ᱠᱷᱟᱡ ᱫᱚ ᱛᱟᱹᱨᱩᱵ ᱫᱚ ᱢᱮᱞᱚᱜ ᱠᱟᱛᱮ ᱢᱮᱱ ᱜᱚᱫ ᱠᱮᱫᱟ, "ᱛᱚᱵᱮ ᱜᱚᱲᱚᱢ ᱵᱟ, ᱱᱤᱛ ᱢᱟ ᱧᱟᱢ ᱢᱟᱧ ᱴᱷᱤᱠ ᱠᱟᱜ ᱛᱟᱢᱟ, ᱢᱟᱥᱮ ᱛᱚᱵᱮ ᱱᱤᱛᱚᱜ ᱞᱟᱹᱭ ᱢᱮ, ᱪᱮᱫ ᱞᱮᱠᱟᱛᱮᱢ ᱤᱢᱟᱹᱧ ᱠᱟᱱᱟ ᱟᱢ ᱜᱚᱲᱚᱢ ᱠᱩᱲᱤ ᱫᱚ?" ᱟᱫᱚᱭ ᱢᱮᱛᱟᱭ ᱠᱟᱱᱟ, "ᱫᱷᱤᱱᱟᱹᱝ ᱛᱟᱨᱟᱥᱤᱧ ᱵᱮᱞᱟ ᱟᱢ ᱫᱚ ᱫᱟᱜ ᱞᱩ ᱜᱷᱟᱴ ᱛᱮ ᱯᱩᱠᱷᱨᱤ ᱴᱷᱮᱡ ᱪᱟᱞᱟᱜ ᱢᱮ, ᱟᱨ ᱚᱸᱰᱮ ᱪᱟᱞᱟᱜ ᱢᱮ, ᱚᱸᱰᱮ ᱠᱷᱚᱡ ᱱᱟᱦᱟᱜ ᱟᱢ ᱫᱚ ᱤᱫᱤ ᱡᱚᱝ ᱢᱮ, ᱤᱧ ᱫᱚ ᱚᱸᱰᱮᱧ ᱠᱩᱞ ᱠᱟᱭᱟ ᱱᱟᱦᱟᱜ᱾" ᱴᱷᱤᱠ ᱩᱱᱤ ᱦᱟᱲᱟᱢᱮ ᱦᱮᱡ ᱮᱱᱟ ᱚᱲᱟᱜ ᱛᱮ᱾ ᱦᱮᱡ ᱮᱱ ᱠᱷᱟᱱᱮ ᱫᱟᱠᱟ ᱫᱟᱜ ᱢᱟᱹᱰᱤ ᱠᱚ ᱡᱚᱢ ᱵᱟᱲᱟ ᱠᱮᱫ ᱠᱷᱟᱡ, ᱴᱷᱤᱠ ᱛᱟᱨᱟᱥᱤᱧ ᱵᱮᱞᱟ ᱡᱚᱛᱚ ᱜᱟᱲᱥᱟᱫᱤ ᱨᱮ ᱛᱤᱱᱟᱹᱜ ᱫᱟᱜ ᱠᱟᱸᱰᱟ ᱨᱮ ᱫᱟᱜ ᱠᱚ ᱛᱟᱦᱮᱸ ᱠᱟᱱᱟ, ᱠᱟᱸᱰᱟ ᱠᱚᱨᱮ ᱡᱚᱛᱚᱭᱮ ᱵᱚᱦᱮᱞ ᱜᱤᱰᱤ ᱠᱟᱫᱟ, ᱫᱩᱞ ᱜᱤᱰᱤ ᱠᱟᱫᱟ, ᱡᱮᱢᱚᱱ ᱚᱱᱟ ᱞᱟᱥᱟᱲᱦᱮᱫ ᱛᱮ ᱜᱚᱲᱚᱢ ᱠᱩᱲᱤ ᱫᱟᱜ ᱞᱩᱭ ᱠᱩᱞ ᱫᱟᱲᱮᱭᱟᱭ᱾ ᱛᱟᱦᱞᱮ ᱠᱷᱟᱡ ᱪᱮᱫ ᱦᱩᱭᱱᱟ? ᱛᱚᱵᱮ ᱜᱚᱲᱚᱢ ᱠᱩᱲᱤ ᱢᱮᱱ ᱦᱚᱪᱚᱜ ᱠᱟᱱᱟ, ᱩᱱᱤ ᱜᱚᱲᱚᱢ ᱦᱟᱲᱟᱢᱮ ᱢᱮᱱᱫᱟ, "ᱮ ᱢᱟᱹᱭ, ᱫᱩᱥᱮ ᱪᱟᱞᱟᱜ ᱛᱟᱵᱚᱱ ᱢᱮ, ᱫᱟᱜ ᱞᱩ ᱟᱹᱜᱩᱭ ᱢᱮ, ᱯᱮᱲᱟ ᱱᱟᱦᱟᱜ ᱟᱵᱚ ᱚᱲᱟᱜ ᱨᱮᱠᱚ ᱦᱤᱡᱩᱜᱼᱟ᱾ ᱟᱫᱚ ᱚᱱᱟ ᱤᱭᱟᱹᱛᱮ ᱱᱟᱣᱟ ᱯᱮᱲᱟ ᱠᱚ ᱦᱤᱡᱩᱜᱼᱟ, ᱚᱱᱟ ᱤᱭᱟᱹᱛᱮ ᱢᱟ ᱫᱟᱜ ᱞᱩ ᱟᱹᱜᱩᱭ ᱛᱟᱵᱚᱱ ᱢᱮ᱾" ᱚᱱᱠᱟᱭ ᱢᱤᱫᱴᱮᱱ ᱮ ᱵᱩᱞᱟᱹᱣ ᱠᱟᱭ ᱠᱟᱱᱟ, ᱚᱱᱟ ᱵᱟᱦᱱᱟᱭ ᱠᱟᱛᱮ ᱮ ᱠᱩᱞ ᱠᱟᱭ ᱠᱟᱱᱟ᱾ ᱟᱨ ᱛᱟᱹᱨᱩᱵ ᱫᱚ ᱱᱟᱦᱟᱜ ᱦᱟᱸᱰᱮ ᱱᱮᱰᱟ ᱠᱟᱣᱫᱤ ᱫᱚ ᱚᱱᱟ ᱫᱚ ᱛᱷᱚᱲᱮ ᱞᱟᱹᱭᱟ᱾ ᱛᱚᱵᱮ ᱠᱷᱟᱡ ᱫᱚ ᱱᱤᱛᱚᱜ ᱠᱩᱲᱤ ᱫᱚ ᱫᱟᱜ ᱠᱟᱸᱰᱟ ᱦᱮᱨᱢᱮᱫ ᱠᱟᱛᱮ ᱮ ᱪᱟᱞᱟᱜ ᱞᱟᱹᱜᱤᱫᱚᱜ ᱠᱟᱱᱟ᱾ ᱪᱟᱞᱟᱜ ᱠᱟᱱ ᱠᱷᱟᱱᱮ ᱱᱩᱭ ᱨᱮᱱ ᱵᱚᱠᱚᱛ ᱠᱚᱲᱟᱭ ᱛᱟᱦᱮᱸ ᱠᱟᱱᱟ ᱪᱩᱸᱰᱟᱹ ᱧᱩᱛᱩᱢ᱾ ᱟᱫᱚ ᱱᱩᱭ ᱠᱚᱲᱟ ᱜᱤᱫᱽᱨᱟᱹ ᱫᱚ ᱵᱮᱪᱟᱨᱟ ᱟᱡ ᱫᱤᱫᱤ ᱫᱟᱜ ᱞᱩᱭ ᱪᱟᱞᱟᱜ ᱠᱟᱱ ᱠᱷᱟᱡ ᱫᱚ ᱪᱮᱫ ᱪᱚᱝ ᱩᱱᱤ ᱦᱚᱸ ᱮᱥᱮᱨᱮ ᱧᱟᱢ ᱠᱮᱫ, ᱵᱟᱝ ᱫᱚ ᱪᱮᱫ ᱵᱟᱠᱚ ᱦᱩᱫᱤᱥ ᱠᱟᱱᱟ, ᱮ ᱫᱤᱫᱤ, ᱤᱧ ᱦᱚᱸᱧ ᱪᱟᱞᱟᱜᱼᱟ, ᱤᱧ ᱦᱚᱸ ᱟᱢ ᱛᱟᱭᱚᱢ ᱛᱟᱭᱚᱢ ᱛᱤᱧ ᱪᱟᱞᱟᱜᱼᱟ ᱫᱤᱫᱤ ᱫᱟᱜ ᱞᱩ᱾ ᱛᱚ ᱞᱟᱱᱴᱟ ᱞᱟᱱᱴᱟ ᱨᱮ ᱥᱟᱨᱮ ᱧᱟᱢ ᱠᱮᱫᱟ, ᱛᱚ ᱯᱟᱹᱲᱤ ᱯᱮᱭᱟ ᱜᱟᱱᱮ ᱧᱟᱢ ᱠᱮᱫᱟ, ᱞᱟᱱᱴᱟ ᱞᱟᱱᱴᱟ ᱡᱟᱹᱲᱤ ᱥᱟᱨ ᱠᱚ ᱛᱮ ᱟᱨ ᱟᱜᱼᱥᱟᱨ ᱥᱟᱵ ᱠᱟᱛᱮ ᱯᱟᱸᱡᱟ ᱤᱫᱤ ᱠᱟᱱᱟ᱾ ᱰᱩᱜᱩᱨ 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 ᱦᱟᱱᱛᱮ ᱠᱚᱭᱚᱜ, ᱦᱟᱱᱛᱮ ᱠᱚᱭᱚᱜ, ᱦᱟᱱᱛᱮ ᱠᱚᱭᱚᱜ ᱫᱚ ᱢᱮᱞᱚᱫ ᱵᱟᱲᱟᱭᱮᱫᱟ ᱪᱮᱫ ᱩᱱᱤ ᱞᱟᱱᱴᱟ ᱜᱤᱫᱽᱨᱟᱹ ᱮᱠᱫᱚᱢ ᱛᱮ᱾ ᱟᱫᱚ ᱪᱟᱞᱟᱜ ᱠᱟᱱᱟ ᱠᱤᱱ ᱦᱚᱨ ᱦᱚᱨ ᱛᱮ, ᱟᱹᱰᱤ ᱢᱟᱱᱟ ᱢᱟᱱᱟ ᱠᱟᱫᱮ ᱜᱮ, "ᱟᱞᱚᱢ ᱪᱟᱞᱟᱜᱼᱟ ᱵᱮᱴᱟ, ᱦᱮᱡ ᱜᱚᱫᱚᱜ ᱤᱧ ᱦᱟᱸᱜ, ᱛᱩᱨᱟᱹᱛ ᱤᱧ ᱨᱩᱣᱟᱹᱲᱚᱜᱼᱟ ᱥᱮ, ᱟᱨ ᱪᱮᱫ ᱪᱚ ᱟᱢ ᱫᱚᱢ ᱦᱟᱨᱚᱱ ᱵᱟᱹᱴᱟᱹᱢ ᱱᱚᱣᱟ ᱥᱤᱛᱩᱝ ᱨᱮᱢ ᱤᱧᱮᱢ ᱯᱟᱸᱡᱟ ᱤᱫᱤᱧ ᱠᱟᱱ, ᱦᱮᱡ ᱜᱚᱫᱚᱜ ᱤᱧ ᱦᱟᱸᱜ᱾" ᱟᱫᱚ, "ᱵᱟᱝ ᱫᱤᱫᱤ, ᱤᱧ ᱦᱚᱸᱧ ᱪᱟᱞᱟᱜᱼᱟ, ᱦᱤᱡᱩᱜ ᱟᱨᱤᱧ ᱪᱟᱞᱟᱜᱼᱟ᱾" ᱟᱨ ᱚᱱᱠᱟ ᱛᱮᱜᱮ ᱯᱟᱸᱡᱟ ᱤᱫᱤ ᱠᱮᱫᱮᱭᱟ᱾ ᱥᱟᱹᱨᱤ ᱜᱮ ᱦᱳ, ᱪᱟᱞᱟᱣ ᱱᱟᱹᱠᱤᱱ᱾ ᱛᱟᱹᱨᱩᱵ ᱢᱟ ᱞᱟᱦᱟ ᱠᱷᱚᱡ ᱜᱮ ᱟᱹᱛ ᱟᱠᱟᱫᱼᱟᱭ᱾ ᱟᱨ ᱪᱮᱫ ᱞᱮᱠᱟᱛᱮ ᱟᱹᱛ ᱟᱠᱟᱫᱼᱟ ᱛᱟᱹᱨᱩᱵ? ᱛᱟᱞᱟ ᱯᱩᱠᱷᱨᱤ ᱨᱮ ᱩᱱᱤ ᱫᱚᱭ ᱢᱮᱛᱟᱢ ᱩᱠᱩ ᱠᱟᱱᱟ ᱫᱟᱜ ᱵᱷᱤᱛᱨᱤ ᱨᱮᱜᱮ, ᱟᱨ ᱪᱚᱴ ᱢᱩ ᱫᱚ ᱪᱚᱴ ᱥᱮᱫ ᱮ ᱨᱟᱠᱟᱵ ᱟᱠᱟᱫᱼᱟ, ᱥᱟᱦᱮᱫ ᱟᱞᱚ ᱵᱚᱱᱫᱚᱜ ᱛᱟᱭ ᱞᱟᱹᱜᱤᱫ᱾ ᱟᱫᱚ ᱵᱚᱥᱮᱨ ᱴᱷᱟᱠ ᱧᱮᱞ ᱢᱮᱥᱮ, ᱵᱟᱝ ᱫᱚ ᱵᱟᱠᱚ ᱵᱟᱰᱟᱭ ᱛᱮ, ᱵᱟᱝ ᱫᱚ ᱵᱮᱜᱚᱨ ᱵᱟᱰᱟᱭ ᱛᱮ, ᱧᱮᱞ ᱢᱮ ᱠᱚᱸᱜ ᱢᱟ ᱚᱱᱟ ᱪᱚᱴ ᱢᱩ ᱨᱮᱢ ᱪᱮᱯᱲᱮ ᱢᱩ ᱨᱮᱢ ᱟᱵ ᱠᱟᱛᱮᱢ ᱛᱩᱫ ᱟᱠᱟᱱ, ᱩᱱᱤ ᱢᱟ ᱮᱠᱫᱚᱢ ᱛᱮ ᱚᱸᱰᱮ ᱟᱹᱛᱤᱧ ᱠᱚᱭᱚᱜ ᱵᱟᱲᱟ ᱡᱚᱝ ᱠᱟᱱᱟ᱾ ᱛᱚ ᱚᱸᱰᱮ ᱟᱵ ᱟᱠᱟᱱ ᱠᱚᱸᱜ ᱮ ᱧᱮᱞ ᱧᱟᱢ ᱠᱮᱫᱮ ᱠᱷᱟᱱ ᱩᱱᱤ ᱪᱩᱸᱰᱟᱹ, ᱩᱱᱤ ᱵᱚᱠᱚᱛ ᱠᱚᱲᱟ ᱫᱚ, ᱩᱱᱤ ᱠᱩᱲᱤ ᱨᱮᱱ, ᱛᱚ ᱦᱩᱫᱤᱥ ᱠᱮᱫᱟ, "ᱱᱩᱭ ᱠᱚᱸᱜ ᱯᱩᱥᱤᱧ ᱛᱩᱧ ᱠᱟᱭ ᱨᱮᱜᱮ᱾" ᱟᱫᱚ ᱵᱟᱨᱭᱟ ᱛᱟᱞᱮ ᱫᱟᱨᱮ ᱛᱟᱦᱮᱸ ᱠᱟᱱᱟ, ᱮᱠᱫᱚᱢ ᱚᱱᱟ ᱯᱷᱟᱸᱠ ᱠᱷᱚᱱᱮ ᱧᱮᱞ ᱧᱟᱢᱚᱜ ᱠᱟᱱᱟ ᱟᱹᱰᱤ ᱰᱟᱜᱟ ᱯᱩᱸᱰ ᱜᱮ ᱩᱱᱤ ᱠᱚᱸᱜ ᱫᱚ᱾ ᱟᱫᱚ ᱦᱟᱯᱳᱭ ᱫᱟᱹᱭ, ᱩᱱᱤ ᱠᱚᱸᱜ ᱤᱧ ᱛᱩᱧ ᱠᱟᱭ ᱨᱮᱜᱮ ᱥᱮ᱾ ᱟᱫᱚᱭ ᱢᱮᱱᱫᱟ, "ᱵᱟᱢ ᱡᱚᱥᱮᱭᱟ, ᱩᱱᱟᱹᱜ ᱥᱟᱺᱜᱤᱧ ᱠᱷᱚᱡ ᱫᱚ ᱪᱮᱫ ᱛᱮᱪᱚ ᱱᱟᱥᱟ ᱨᱮᱦᱚᱸ ᱫᱮᱡ ᱱᱟ ᱴᱷᱚᱝ ᱛᱟᱢ, ᱛᱩᱧ ᱡᱚᱥ ᱛᱟᱱᱟ ᱜᱮᱭᱟᱢ᱾ ᱦᱟᱹᱴ, ᱟᱢ ᱫᱚ ᱠᱷᱟᱹᱞᱤ ᱥᱚᱢᱚᱭ ᱵᱷᱟᱨᱟ ᱵᱷᱟᱴ ᱠᱟᱱᱟ᱾" ᱛᱚ ᱵᱟᱝ ᱫᱤᱫᱤ, ᱦᱟᱯᱳᱭ ᱥᱮᱧ ᱛᱩᱧ ᱠᱟᱭ ᱨᱮᱜᱮ᱾ ᱟᱫᱚ ᱧᱮᱞ ᱢᱮᱥᱮ, ᱩᱱᱤ ᱠᱚᱲᱟ ᱚᱱᱟ ᱯᱩᱭᱞᱟᱹ ᱥᱟᱨ ᱟᱨ ᱚᱱᱟ ᱵᱟᱵᱮᱨ ᱯᱷᱩᱲ ᱟᱜ ᱛᱮ ᱮᱠ ᱛᱮᱨᱟᱝ ᱠᱮᱫᱮᱭᱟ᱾ ᱜᱷᱟᱱᱴᱟ ᱜᱷᱩᱱᱴᱟ ᱜᱷᱟᱱᱴᱟ ᱜᱷᱩᱱᱴᱟ ᱮᱠᱫᱚᱢ ᱟᱹᱯᱤᱨ ᱪᱟᱞᱟᱣ ᱮᱱᱟ᱾ ᱮᱠᱟᱞ ᱠᱚᱸᱜ ᱢᱟ ᱩᱰᱟᱹᱣ ᱮᱱᱟ, ᱛᱟᱹᱨᱩᱵ ᱟᱜ ᱢᱮᱫ ᱨᱮᱜᱮ ᱡᱚᱥ ᱮᱱᱟ᱾ ᱯᱷᱟᱹᱭᱤᱞ ᱢᱟᱨᱛᱮᱢ ᱫᱚᱱ ᱨᱟᱠᱟᱵ ᱠᱟᱱᱟ ᱛᱟᱹᱨᱩᱵ ᱢᱟ ᱮᱠᱟᱞ ᱛᱮ᱾ ᱵᱩᱡᱷᱟᱹᱣ ᱠᱟᱜ ᱢᱮ, ᱢᱮᱛᱟᱜ ᱢᱮ ᱵᱚᱨᱚᱡ ᱦᱚᱛᱚᱫ ᱞᱮᱠᱟᱭ ᱜᱚᱡ ᱞᱟᱯᱚᱲ ᱩᱛᱟᱹᱨ ᱮᱱᱟ᱾ ᱳᱦ, ᱵᱮᱪᱟᱨᱟ ᱜᱚᱡ ᱠᱮᱫᱮ ᱠᱷᱟᱡ, ᱛᱟᱹᱨᱩᱵ ᱜᱚᱡ ᱮᱱ ᱠᱷᱟᱡ, ᱟᱨ ᱧᱮᱞ ᱠᱮᱫᱟ ᱟᱹᱰᱤ ᱢᱟᱨᱟᱝ ᱢᱩᱥᱠᱤᱞ ᱨᱮ, ᱟᱹᱰᱤ ᱢᱩᱦᱤᱢ ᱨᱮᱜᱮᱧ ᱛᱟᱦᱮᱸ ᱠᱟᱱᱟ᱾ ᱵᱷᱟᱹᱭ, ᱵᱩᱜᱤᱨ ᱵᱩᱜᱤ ᱟᱢᱮᱢ ᱯᱟᱸᱡᱟ ᱫᱟᱨᱟ ᱠᱤᱫᱤᱧ, ᱱᱩᱭ ᱛᱟᱹᱨᱩᱵ ᱮᱢ ᱜᱚᱡ ᱠᱮᱫᱮᱭᱟ, ᱵᱟᱠᱷᱟᱡ ᱡᱚᱢ ᱠᱤᱧᱟ ᱵᱮᱴᱟ, ᱡᱚᱢ ᱠᱤᱧᱟᱭ ᱱᱩ᱾ ᱱᱩᱱᱩ ᱪᱩᱸᱰᱟᱹ, ᱟᱢ ᱫᱚᱢ ᱵᱟᱧᱪᱟᱣ ᱠᱤᱫᱤᱧᱟ᱾ ᱡᱷᱟᱴ ᱩᱱᱤ ᱠᱩᱲᱤ ᱜᱤᱫᱽᱨᱟᱹᱭ ᱫᱷᱟᱠ ᱢᱟᱨᱟᱣ ᱮᱱᱟ ᱠᱚᱲᱟᱢ᱾ ᱮᱠᱫᱚᱢ ᱛᱮ ᱪᱮᱫ ᱞᱤᱧ ᱢᱮᱱᱟ, ᱠᱮᱠᱞᱮ ᱥᱮᱫ ᱮᱱᱟᱭ ᱱᱚᱣᱟ, ᱚᱱᱟ ᱯᱨᱚᱵᱞᱮᱢ ᱥᱮ ᱢᱩᱥᱠᱤᱞᱟᱜ ᱧᱮᱞᱛᱮ᱾ ᱩᱱᱤ ᱛᱟᱹᱨᱩᱵ ᱮ ᱜᱚᱡ ᱮᱱᱟ᱾ ᱟᱨ ᱢᱮᱛᱟᱢ ᱜᱚᱡ ᱠᱮᱫᱮ ᱛᱮ ᱟᱹᱰᱤ ᱦᱟᱸᱰᱮ ᱢᱤᱫ ᱥᱮᱫ ᱛᱮᱢ ᱧᱮᱞ ᱞᱮᱠᱷᱟᱡ ᱫᱚ ᱵᱟᱧᱪᱟᱣ ᱮᱱ ᱨᱮᱭᱟᱜ ᱨᱟᱹᱥᱠᱟᱹ ᱛᱟᱦᱮᱸ ᱠᱟᱱ, ᱨᱟᱹᱥᱠᱟᱹᱭᱮᱱᱟᱭ᱾ ᱡᱩᱫᱤ ᱢᱤᱫ ᱥᱮᱫ ᱛᱮ ᱪᱤᱱᱛᱟᱹ ᱠᱟᱱᱟ, ᱡᱩᱫᱤ ᱱᱩᱭ ᱜᱤᱫᱽᱨᱟᱹ ᱵᱟᱭ ᱦᱮᱡ ᱫᱟᱨᱟ ᱞᱮᱱᱠᱷᱟᱡ ᱡᱟᱹᱨᱩᱲ ᱱᱩᱭ ᱛᱟᱹᱨᱩᱵ ᱮ ᱡᱚᱢ ᱠᱤᱧ ᱜᱮᱭᱟ᱾ ᱛᱚᱵᱮ ᱢᱮᱛᱟᱭ ᱠᱟᱱᱟ, "ᱪᱮᱫ ᱤᱧ ᱠᱚᱭ ᱢᱟ ᱵᱮᱴᱟ, ᱪᱮᱫ ᱤᱧ ᱮᱢᱟᱢᱟ ᱱᱚᱣᱟ ᱨᱮᱭᱟᱜ ᱠᱩᱲᱟᱹᱭ ᱫᱚ?" ᱟᱫᱚ ᱩᱱ ᱡᱚᱠᱷᱟᱡ ᱜᱚ ᱨᱚᱲ ᱨᱚᱯᱚᱲ ᱟᱫᱮᱭᱟ, "ᱡᱟᱦᱟᱸ ᱛᱤᱥ ᱤᱧ ᱡᱟᱦᱟᱸ ᱨᱮᱠᱚ ᱤᱫᱤᱭᱤᱧ, ᱵᱟᱯᱞᱟ ᱵᱤᱦᱟᱹ ᱦᱩᱭ ᱞᱮᱱ ᱛᱤᱧ ᱠᱷᱟᱡ, ᱤᱧ ᱫᱚ ᱵᱟᱨᱭᱟ ᱡᱤᱱᱤᱥᱤᱧ ᱟᱹᱫᱟᱹᱭᱟᱢᱟ, ᱟᱨ ᱚᱱᱟ ᱫᱚ ᱠᱟᱱᱟ ᱟᱢ ᱰᱮᱸᱜᱟᱜ ᱞᱟᱹᱜᱤᱫ ᱥᱟᱨᱟ ᱫᱟᱹᱦᱲᱤ, ᱟᱨ ᱢᱮᱛᱟᱜ ᱢᱮ ᱟᱢᱟᱜ ᱢᱟᱱ ᱢᱟᱹᱨᱭᱟᱹᱫᱟ ᱡᱚᱜᱟᱣ ᱫᱚᱦᱚᱭ ᱞᱟᱹᱜᱤᱫ ᱥᱟᱨᱟ ᱫᱟᱹᱦᱲᱤ, ᱟᱨ ᱢᱮᱛᱟᱜ ᱢᱮ ᱥᱤᱭᱳᱜ ᱞᱟᱹᱜᱤᱫ, ᱟᱨ ᱢᱮᱛᱟᱜ ᱢᱮ ᱵᱟᱨᱮ ᱤᱛᱟᱹ ᱰᱟᱝᱨᱟ, ᱮᱱᱟᱨ ᱟᱜᱼᱥᱟᱨ ᱤᱧ ᱟᱹᱫᱟᱹᱭᱟᱢᱟ᱾" ᱱᱚᱣᱟᱭ ᱜᱚᱜ ᱫᱚᱦᱚ ᱟᱫᱮᱭᱟ᱾ ᱥᱟᱹᱨᱤ ᱠᱟᱛᱷᱟ, ᱚᱸᱰᱮ ᱠᱷᱚᱡ ᱠᱤᱱ ᱦᱮᱡ ᱮᱱᱟ, ᱟᱨ ᱱᱚᱣᱟ ᱠᱟᱛᱷᱟ ᱫᱚ ᱢᱚᱱ ᱨᱮᱜᱮ ᱫᱚᱦᱚ ᱠᱟᱫᱟ᱾ ᱩᱱᱤ ᱠᱚᱲᱟ ᱜᱤᱫᱽᱨᱟᱹ ᱦᱚᱸᱭ ᱫᱚᱦᱚ ᱠᱟᱫᱟ ᱢᱚᱱ ᱨᱮᱜᱮ, ᱟᱨ ᱩᱱᱤ ᱜᱤᱫᱽᱨᱟᱹ ᱫᱚ ᱛᱟᱭᱚᱢ ᱛᱮ ᱡᱟᱹᱱᱤᱡ ᱦᱤᱲᱤᱧ ᱠᱮᱫ ᱜᱮᱭᱟ᱾ ᱟᱨ ᱱᱩᱭ ᱠᱩᱲᱤ ᱫᱚ ᱵᱮᱪᱟᱨᱟ ᱱᱚᱣᱟ ᱨᱮᱭᱟᱜ ᱠᱟᱛᱷᱟ ᱫᱚ ᱡᱟᱣᱜᱮ ᱫᱤᱥᱟᱹᱭᱟ, ᱢᱟᱥᱮ ᱤᱧ ᱨᱮᱱ ᱵᱟᱨᱮᱧᱮ ᱵᱟᱧᱪᱟᱣ ᱠᱤᱫᱤᱧ ᱛᱮ ᱛᱮᱦᱮᱧ ᱫᱚ ᱢᱟᱱᱩᱥ ᱢᱟᱱᱣᱟ ᱞᱮᱠᱟ ᱢᱮᱱᱟᱧᱟ, ᱵᱟᱠᱷᱟᱡ ᱫᱚ ᱛᱤᱥ ᱨᱮᱪᱚᱧ ᱡᱚᱢ ᱞᱟᱯᱚᱲ ᱠᱤᱧᱟᱭ ᱱᱩᱭ ᱛᱟᱹᱨᱩᱵ ᱫᱚ᱾ ᱟᱫᱚ ᱠᱟᱛᱷᱟᱭ ᱢᱤᱫ ᱫᱤᱱ ᱱᱩᱭ ᱠᱩᱲᱤ ᱠᱚ ᱵᱟᱯᱞᱟᱭ ᱞᱟᱹᱜᱤᱫᱚᱜ ᱠᱟᱱᱟ, ᱢᱮᱱᱠᱷᱟᱱ ᱧᱮᱯᱮᱞ ᱞᱮᱠᱟ ᱛᱮᱫᱚ ᱠᱩᱥᱤ ᱵᱟᱹᱱᱩᱭᱟ, ᱢᱮᱱᱠᱷᱟᱱ ᱜᱚᱜᱚ ᱵᱟᱵᱟ ᱠᱩᱥᱤ ᱞᱮᱠᱟ ᱛᱮᱠᱚ ᱵᱟᱯᱞᱟᱭᱮᱫᱮ ᱠᱟᱱᱟ ᱱᱩᱭ ᱠᱩᱲᱤ ᱜᱤᱫᱽᱨᱟᱹ᱾ ᱠᱩᱲᱤ ᱡᱟᱹᱱᱤᱡ ᱮ ᱠᱟᱹᱴᱤᱡ ᱧᱚᱜ ᱜᱮᱭᱟ, ᱠᱚᱲᱟ ᱫᱚ ᱞᱟᱹᱴᱩ ᱧᱚᱜ ᱜᱮᱭᱟ, ᱟᱫᱚ ᱱᱚᱣᱟ ᱫᱚ ᱵᱟᱭ ᱠᱩᱥᱤᱭᱟᱜᱼᱟ᱾ ᱟᱫᱚ ᱮᱱ ᱨᱮᱦᱚᱸ ᱛᱮ ᱜᱚᱜᱚ ᱵᱟᱵᱟ ᱠᱩᱥᱤ ᱛᱮᱠᱚ ᱵᱟᱯᱞᱟᱭᱮᱫᱮ ᱠᱟᱱᱛᱮ ᱪᱮᱫ ᱮᱢ ᱪᱤᱠᱟᱹᱭᱟ, ᱚᱠᱟ ᱥᱮᱫ ᱵᱟᱝ ᱮᱢ ᱫᱟᱹᱲ᱾ ᱟᱫᱚ ᱢᱟ ᱧᱮᱞ ᱢᱮ, ᱵᱚᱛᱚᱨ ᱡᱟᱞᱟᱛᱮ ᱧᱤᱫᱟᱹ ᱥᱮᱫ ᱥᱤᱸᱫᱽᱨᱟᱹ ᱫᱟᱱ ᱦᱩᱭᱩᱜ ᱞᱟᱦᱟᱨᱮ ᱩᱱᱤ ᱫᱚ ᱥᱟᱥᱟᱝ ᱜᱚᱰᱟ ᱨᱮ ᱥᱮᱱ ᱠᱟᱛᱮ ᱩᱠᱩ ᱟᱠᱟᱱᱟ᱾ ᱜᱚᱴᱟ ᱠᱚ ᱥᱮᱸᱫᱽᱨᱟ ᱠᱟᱱᱟ, ᱵᱟᱹᱨᱭᱟᱹᱛ ᱠᱚᱦᱚᱸ ᱥᱟᱹᱨᱭᱟᱹᱛ ᱠᱚᱦᱚᱸ, ᱚᱠᱟᱨᱮ ᱩᱠᱩ ᱟᱠᱟᱱᱟᱭ ᱵᱟᱹᱦᱩ ᱠᱩᱲᱤ ᱫᱚᱭᱟ ᱵᱟᱹᱱᱩᱭ ᱫᱚ, ᱛᱚ ᱥᱤᱸᱫᱽᱨᱟᱹ ᱫᱟᱱ ᱪᱮᱠᱟ ᱦᱩᱭᱩᱜᱼᱟ? ᱥᱮᱸᱫᱽᱨᱟ ᱵᱟᱲᱟ ᱦᱟᱱᱛᱮ ᱱᱟᱛᱮ ᱪᱮᱠᱟᱛᱮ ᱟᱫᱚᱢ ᱦᱚᱲ ᱠᱚ ᱥᱮᱸᱫᱽᱨᱟ ᱧᱟᱢ ᱠᱮᱫᱮᱭᱟ᱾ ᱟᱨ ᱩᱱᱠᱩ ᱠᱚᱲᱟ ᱨᱮᱱ ᱫᱟᱫᱟ ᱛᱮᱫ ᱛᱟᱠᱚ ᱠᱚᱫᱚ ᱮᱠᱟᱞ ᱛᱮ ᱥᱟᱥᱟᱝ ᱜᱚᱰᱟ ᱨᱮᱢ ᱩᱠᱩ ᱠᱟᱱ, ᱥᱟᱥᱟᱝ ᱢᱮᱛᱟᱜ ᱢᱮ ᱡᱷᱩᱲ ᱨᱮᱢ ᱥᱟᱵ ᱠᱟᱡᱟᱠ ᱠᱟᱱᱟ᱾ ᱪᱷᱟᱰᱟᱣ ᱛᱚ ᱵᱟᱠᱚ ᱪᱷᱟᱰᱟᱣ ᱫᱟᱲᱮᱣᱟᱭ ᱠᱟᱱᱟ᱾ ᱠᱚ ᱦᱩᱫᱤᱥ ᱵᱟᱲᱟ ᱠᱮᱫᱟ, "ᱩᱦᱩᱸ, ᱚᱱᱠᱟ ᱫᱚ ᱵᱟᱝ ᱦᱩᱭᱩᱜᱼᱟ, ᱱᱩᱭ ᱫᱚ ᱵᱟᱭ ᱪᱟᱞᱟᱜᱼᱟ ᱚᱱᱠᱟ ᱛᱮᱫᱚ᱾" ᱚᱱᱮ ᱪᱟᱞᱟᱣᱱᱟ ᱟᱨ ᱚᱲᱟᱜ ᱥᱮᱫ, ᱟᱨ ᱚᱱᱛᱮ ᱨᱮ ᱜᱩᱨᱤᱡ ᱠᱷᱟᱹᱪᱞᱟᱹᱜ ᱠᱚ ᱧᱟᱢ ᱟᱹᱜᱩ ᱠᱮᱫᱟ᱾ ᱢᱟ ᱚᱱᱟ ᱜᱩᱨᱤᱡ ᱠᱷᱟᱹᱪᱞᱟᱹᱜ ᱨᱮ ᱡᱚᱵᱚᱨᱡᱚᱥᱛᱤ ᱠᱚ ᱵᱷᱚᱨᱟᱣ ᱠᱮᱫᱟ᱾ ᱠᱩᱲᱤ ᱛᱮ ᱥᱟᱵ ᱟᱪᱷᱟ ᱚᱱᱟ ᱜᱩᱨᱤᱡ ᱠᱷᱟᱹᱪᱞᱟᱹᱜ ᱨᱮᱫᱚ ᱮᱠᱟᱞ ᱛᱮ ᱢᱤᱫ ᱢᱟ ᱵᱚᱛᱚᱨ ᱡᱟᱞᱟ, ᱢᱤᱫ ᱢᱟ ᱵᱮᱪᱟᱨᱟ ᱵᱟᱭ ᱠᱩᱥᱤ, ᱟᱨ ᱢᱤᱫ ᱢᱟ ᱧᱤᱫᱟᱹ ᱵᱮᱞᱟ ᱠᱟᱱᱟ, ᱩᱱᱤ ᱫᱚ ᱚᱱᱟ ᱨᱮᱠᱚ ᱥᱟᱢᱵᱟᱣ ᱠᱮᱫᱮᱭᱟ ᱵᱚᱛᱚᱨ ᱛᱮ ᱢᱟᱭ ᱨᱟᱪᱟ ᱛᱮ ᱜᱮ᱾ ᱟᱫᱚ ᱠᱟᱛᱷᱟᱭ ᱚᱱᱮ ᱩᱱ ᱠᱷᱚᱡ ᱜᱮ ᱥᱤᱸᱫᱽᱨᱟᱹ ᱫᱟᱱ ᱵᱟᱫ ᱠᱟᱛᱮ ᱫᱟᱹᱣᱲᱟᱹ ᱫᱚ ᱟᱨ ᱢᱮᱛᱟᱜ ᱢᱮ ᱞᱚᱴᱟ ᱫᱟᱜ ᱠᱚ ᱫᱩᱞᱟ ᱠᱚ ᱪᱷᱟᱹᱞᱟᱹᱠ ᱪᱷᱟᱹᱞᱟᱹᱠ᱾ ᱟᱫᱚ ᱩᱱ ᱨᱮᱫᱚ ᱩᱱᱤ ᱠᱩᱲᱤ ᱨᱟᱪᱟ ᱛᱮ ᱞᱮᱱᱟ᱾ ᱱᱮᱛᱟᱨ ᱫᱚ ᱚᱱᱟ ᱫᱚ ᱱᱤᱭᱚᱢ ᱛᱮ ᱛᱟᱦᱮᱸ ᱠᱟᱱᱟ᱾ ᱟᱫᱚ ᱚᱱᱮ ᱚᱱᱠᱟ ᱠᱟᱱᱟ᱾ ᱦᱳᱭ, ᱱᱚᱣᱟ ᱫᱚ ᱞᱟᱹᱭ ᱠᱚᱣᱟᱜ ᱠᱟᱛᱷᱟ ᱠᱟᱱᱟ᱾ ᱛᱚ ᱛᱚ ᱩᱱᱨᱮ ᱩᱱᱤ ᱠᱩᱲᱤ ᱜᱮ ᱠᱟᱛᱷᱟᱭ ᱥᱮᱨᱮᱧ ᱞᱮᱫ ᱛᱟᱦᱮᱸ ᱠᱟᱱᱟ, ᱥᱟᱹᱨᱭᱟᱹᱛ ᱠᱚ ᱧᱮᱞᱛᱮ, ᱵᱟᱹᱨᱭᱟᱹᱛ ᱠᱚ ᱧᱮᱞᱛᱮ ᱥᱟᱥᱟᱝ ᱜᱚᱰᱟ ᱨᱮᱠᱚᱧ ᱩᱠᱩ ᱞᱮᱱᱟ᱾ ᱩᱞ ᱥᱟᱠᱟᱢ ᱜᱮᱪᱚᱭ ᱞᱟᱹᱭ ᱠᱤᱫᱤᱧ ᱵᱟᱯ ᱫᱚ, ᱥᱟᱨᱡᱚᱢ ᱥᱟᱠᱟᱢ ᱜᱮᱪᱚᱭ ᱵᱩᱸᱫᱤ ᱠᱤᱫᱤᱧ᱾ ᱱᱚᱣᱟ ᱠᱚ ᱥᱮᱨᱮᱧᱟᱜ ᱜᱮᱭᱟ ᱱᱤᱛᱚᱜ ᱦᱚᱸ᱾ ᱟᱫᱚ ᱚᱱᱮ ᱩᱱ ᱡᱚᱠᱷᱚᱡ ᱠᱟᱛᱷᱟᱭ ᱥᱟᱥᱟᱝ ᱜᱚᱰᱟ ᱨᱮ ᱧᱩᱢ ᱪᱟᱞᱟᱣ ᱠᱟᱱᱟ᱾ ᱟᱫᱚ ᱩᱱ ᱡᱚᱠᱷᱟᱡ ᱫᱚ ᱥᱟᱥᱟᱝ ᱠᱤᱪᱨᱤᱡ ᱵᱟᱝ ᱵᱮᱵᱚᱦᱟᱨ ᱮᱦᱚᱵ ᱠᱟᱱ ᱛᱟᱦᱮᱸ ᱠᱟᱱᱟ᱾ ᱛᱟᱭᱚᱢ ᱫᱚ ᱩᱱᱤ ᱜᱤᱫᱽᱨᱟᱹ ᱥᱟᱥᱟᱝ ᱛᱮ ᱫᱟᱜ ᱮᱫ ᱠᱷᱟᱡ, ᱟᱫᱚ ᱚᱱᱟ ᱫᱟᱜ ᱜᱮ ᱛᱟᱦᱮᱸᱭᱮᱱᱟ᱾ ᱟᱫᱚ ᱱᱚᱣᱟ ᱨᱮᱭᱟᱜ ᱠᱤᱥᱟᱹ ᱦᱚᱸ ᱢᱮᱱᱟᱜᱼᱟ, ᱥᱟᱥᱟᱝ ᱪᱮᱫᱟᱜ ᱵᱚᱱ ᱵᱮᱵᱚᱦᱟᱨᱟ, ᱚᱱᱟ ᱫᱚ ᱢᱮᱛᱟᱜ ᱢᱮ ᱛᱟᱭᱚᱢᱟᱜ ᱵᱷᱤᱰᱤᱭᱳ ᱠᱚᱨᱮᱧ ᱟᱹᱜᱩᱭ ᱛᱟᱵᱚᱱᱟ᱾ ᱟᱫᱚ ᱱᱤᱛᱚᱜ ᱫᱚ ᱱᱚᱰᱮ ᱠᱷᱚᱡ ᱜᱤᱧ ᱢᱚᱦᱰᱟ ᱠᱮᱫᱟ᱾ ᱟᱫᱚ ᱴᱷᱤᱠ ᱥᱤᱸᱫᱽᱨᱟᱹ ᱫᱟᱱ ᱢᱟ ᱦᱩᱭᱱᱟ, ᱯᱩᱠᱷᱨᱤ ᱠᱷᱟᱹᱪᱞᱟᱹᱜ ᱵᱷᱚᱨᱟᱣ ᱠᱟᱛᱮ ᱞᱟᱦᱟ ᱦᱤᱞᱳᱜ ᱢᱟ ᱧᱤᱫᱟᱹ ᱥᱮᱫ ᱛᱮ ᱦᱩᱭᱱᱟ, ᱢᱮᱱᱠᱷᱟᱱ ᱫᱚᱥᱟᱨ ᱦᱤᱞᱳᱜ ᱤᱫᱤᱭᱮᱭᱟ ᱠᱚ ᱱᱚᱰᱮ ᱠᱷᱚᱡ ᱚᱲᱟᱜ ᱛᱮ ᱪᱤᱠᱟᱹᱛᱮ? ᱩᱱ ᱢᱟᱱ ᱵᱟᱲᱟᱭ ᱫᱚᱠᱚ ᱠᱚᱲᱟ ᱨᱮᱱ ᱫᱟᱫᱟ ᱛᱮᱫ ᱛᱟᱠᱚ ᱫᱚ ᱪᱤᱠᱟᱹ ᱛᱮᱵᱚᱱ ᱤᱫᱤᱭᱮᱭᱟ, ᱮᱭᱥᱮ ᱫᱚ ᱵᱟᱝ ᱦᱩᱭᱩᱜᱼᱟ, ᱟᱨ ᱵᱟᱵᱚᱱ ᱤᱫᱤ ᱫᱟᱲᱮᱣᱟᱭᱟ᱾ ᱛᱚ ᱩᱱ ᱢᱟᱱ ᱵᱟᱲᱟ ᱠᱮᱫᱮᱭᱟ ᱢᱤᱫᱴᱮᱱ ᱩᱱᱤ ᱜᱚᱲᱚᱢ ᱛᱮᱫ ᱮᱨᱟ ᱫᱚᱭ ᱯᱟᱨᱠᱚᱢ ᱨᱮ ᱜᱤᱛᱤᱡ ᱠᱟᱱᱟ᱾ ᱦᱩᱫᱤᱥ ᱵᱟᱲᱟᱭ ᱫᱟᱠᱚ ᱩᱱᱤ ᱜᱚᱲᱚᱢ ᱛᱮᱫ ᱮᱨᱟ ᱵᱚᱱ ᱜᱩᱲᱫᱟᱹᱣ ᱧᱩᱨᱦᱟᱹ ᱦᱚᱴᱚ ᱠᱟᱭᱟ, ᱱᱚᱰᱮ ᱚᱱᱟ ᱵᱚᱱ ᱞᱟᱫᱮᱭᱟ, ᱪᱚᱴ ᱪᱚᱴ ᱵᱚᱱ ᱟᱹᱛᱠᱤᱨᱮᱭᱟ, ᱪᱚᱴ ᱠᱷᱚᱡ ᱫᱚ ᱵᱟᱭ ᱫᱚᱱ ᱫᱟᱲᱮᱭᱟᱜᱼᱟ᱾ ᱟᱹᱰᱤ ᱢᱟᱨᱟᱝ ᱛᱟᱜᱽᱲᱟ ᱩᱯᱟᱹᱭ ᱠᱟᱱ ᱛᱟᱠᱚᱣᱟ ᱦᱳᱭ, ᱱᱩᱠᱩ ᱦᱚᱸ ᱠᱚᱢ ᱵᱟᱝ ᱠᱟᱱᱟ ᱠᱚ ᱱᱩᱠᱩ ᱦᱩᱥᱤᱭᱟᱹᱨ ᱨᱮ᱾ ᱥᱟᱹᱨᱤ ᱠᱚ ᱪᱟᱞᱟᱣᱱᱟ, ᱩᱱᱤ ᱜᱚᱲᱚᱢ ᱛᱮᱫ ᱮᱨᱟ ᱠᱚ ᱜᱩᱲᱫᱟᱹᱣ ᱧᱩᱨᱦᱟᱹ ᱦᱚᱴᱚ ᱠᱟᱫᱮᱭᱟ ᱚᱱᱟ ᱦᱮᱲᱮ ᱨᱮ᱾ ᱟᱨ ᱚᱱᱟ ᱯᱟᱨᱠᱚᱢ ᱪᱮᱛᱟᱱ ᱨᱮᱠᱚ ᱞᱟᱫᱮ ᱠᱮᱫᱮᱭᱟ ᱟᱨ ᱠᱚ ᱟᱹᱛᱠᱤᱨ ᱠᱮᱫᱮᱭᱟ ᱫᱷᱤᱨᱤ ᱯᱟᱹᱴ᱾ ᱚᱲᱟᱜ ᱠᱷᱚᱡ ᱠᱚ ᱟᱹᱛᱠᱤᱨ ᱤᱫᱤ ᱠᱮᱫᱮᱭᱟ ᱮᱠᱫᱚᱢ ᱛᱮ᱾ ᱟᱫᱚ ᱠᱟᱛᱷᱟᱭ ᱛᱤᱨᱮ ᱩᱱᱤ ᱜᱚᱲᱚᱢ ᱛᱮᱫ ᱵᱩᱰᱷᱤ ᱫᱚ ᱚᱱᱟ ᱦᱮᱲᱮ ᱨᱮᱭ ᱜᱩᱲᱫᱟᱹᱣ ᱞᱮᱱ ᱤᱭᱟᱹ ᱛᱮᱜᱮ ᱱᱤᱛ ᱦᱚᱸ ᱦᱮᱲᱮ ᱵᱩᱰᱷᱤ ᱠᱚ ᱢᱮᱛᱟᱭᱟ᱾ ᱟᱨ ᱚᱱᱟ ᱤᱭᱟᱹ ᱛᱮᱜᱮ ᱚᱱᱟ ᱦᱮᱲᱮ ᱵᱩᱰᱷᱤ ᱨᱮ ᱢᱤᱫ ᱦᱤᱥᱟᱹ ᱫᱚ ᱱᱤᱛᱚᱜ ᱦᱟᱹᱵᱤᱡ ᱤᱫᱤ ᱛᱚᱨᱟᱭ ᱦᱩᱭᱩᱜ ᱠᱟᱱ ᱛᱟᱵᱚᱱᱟ᱾ ᱡᱟᱭᱦᱳᱠ, ᱪᱮᱫ ᱠᱟᱱᱟ ᱚᱸᱰᱮ ᱠᱷᱚᱡ ᱜᱷᱚᱴᱚᱱᱟ ᱞᱟᱦᱟ ᱥᱮᱫ? ᱛᱚᱵᱮ ᱠᱷᱟᱡ ᱫᱚ ᱱᱩᱭ ᱠᱚᱲᱟ ᱛᱮᱫ, ᱠᱚᱲᱟ ᱫᱚ ᱚᱠᱟ ᱠᱷᱚᱡ ᱥᱮᱫ ᱪᱚ ᱩᱨᱩᱢ ᱵᱩᱥᱩᱝ ᱦᱮᱡ ᱮᱱᱟ, ᱵᱟᱲᱟᱭ ᱧᱟᱢ ᱠᱮᱫ ᱡᱮ ᱟᱡ ᱟᱹᱡᱤᱛ ᱛᱮᱫ ᱫᱚᱠᱚ ᱟᱹᱛᱠᱤᱨ ᱠᱟᱫᱮᱭᱟ ᱢᱮᱱᱛᱮ ᱱᱩᱠᱩ ᱵᱟᱹᱨᱭᱟᱹᱛ ᱠᱚᱲᱟ ᱥᱮ ᱚᱠᱚᱭ ᱪᱚᱝ ᱵᱚᱞᱮ᱾ ᱛᱚ ᱱᱩᱭ ᱫᱚ ᱨᱟᱸᱜᱟᱣ ᱛᱮ ᱮᱠᱫᱚᱢ ᱢᱟᱴᱢᱟᱴᱟ ᱠᱟᱱ ᱛᱮ ᱫᱷᱤᱨᱤ ᱥᱟᱵ ᱠᱮᱫᱟ᱾ ᱟᱨ ᱱᱚᱜᱼᱚᱭ ᱧᱮᱞ ᱢᱮ, ᱪᱮᱫ ᱯᱟᱭᱲᱟ ᱦᱚᱸ ᱵᱟᱭ ᱧᱮᱞ ᱧᱟᱢ ᱠᱟᱫᱟ, ᱢᱮᱱ ᱚᱸᱰᱮ ᱥᱩᱨ ᱨᱮ ᱧᱮᱞ ᱧᱟᱢ ᱠᱟᱫᱟ ᱛᱩᱠ, ᱚᱱᱟ ᱩᱠᱷᱩᱲ ᱨᱮᱭᱟᱜ ᱢᱟᱨ ᱚᱱᱟ ᱜᱚᱜ ᱥᱟᱞᱟᱜ ᱟᱨ ᱢᱚᱰᱷᱟᱭᱮᱱᱟ, ᱞᱟᱜᱟ ᱠᱮᱫ ᱠᱚᱣᱟᱭ᱾ ᱩᱱᱤ ᱵᱟᱹᱨᱭᱟᱹᱛ ᱠᱚᱲᱟᱭ ᱞᱟᱜᱟ ᱠᱮᱫ ᱠᱚᱣᱟ, ᱮᱠᱫᱚᱢ ᱠᱚ ᱟᱹᱛᱠᱤᱨ ᱤᱫᱤ ᱠᱟᱱᱟ ᱟᱡ ᱫᱤᱫᱤ ᱚᱱᱛᱮ᱾ ᱦᱮᱸ, ᱞᱟᱜᱟ ᱤᱫᱤ ᱠᱮᱫ ᱠᱚᱣᱟ, ᱞᱟᱜᱟ ᱤᱫᱤ ᱠᱚᱣᱟ, ᱧᱮᱞ ᱠᱟᱜ ᱠᱚᱭᱚᱜ ᱨᱩᱣᱟᱹᱲ ᱠᱮᱫᱟ ᱠᱚ, ᱧᱮᱞ ᱠᱮᱫᱮ ᱠᱚ ᱥᱟᱹᱨᱤᱜᱮ ᱵᱚᱠᱚᱛ ᱠᱚᱲᱟᱢ ᱦᱤᱡᱩᱜ ᱠᱟᱱ᱾ ᱟᱫᱚ ᱠᱚᱭᱚᱜ ᱨᱩᱣᱟᱹᱲ ᱠᱟᱛᱮ ᱠᱚ ᱧᱮᱞᱮ ᱠᱟᱱ ᱵᱟᱹᱨᱭᱟᱹᱛ ᱠᱚᱲᱟ ᱢᱟ ᱩᱱᱤ ᱢᱟ ᱛᱩᱠ ᱟᱨ ᱪᱮᱫ ᱪᱚᱝ ᱫᱷᱤᱨᱤ ᱥᱮ ᱪᱮᱫ ᱮ ᱥᱟᱵ ᱟᱹᱜᱩ ᱠᱟᱜ, ᱟᱹᱜᱩᱭᱮᱫ ᱠᱟᱱᱟ ᱟᱨ ᱞᱟᱜᱟ ᱟᱹᱜᱩᱭᱮᱫ ᱠᱚᱣᱟ ᱢᱮᱱᱛᱮ᱾ ᱛᱤᱨᱮ ᱚᱲᱟᱜ ᱠᱚ ᱟᱫᱮᱨ ᱞᱟᱦᱟᱨᱮ ᱮᱸᱜᱟᱛ ᱛᱮᱫ ᱠᱚᱠᱚ ᱞᱟᱹᱭᱟᱫ ᱠᱚᱣᱟ ᱡᱮ ᱵᱚᱠᱚᱛ ᱠᱚᱲᱟᱭ ᱯᱟᱸᱡᱟ ᱟᱹᱜᱩᱭ ᱤᱫᱤ ᱠᱟᱱᱟ, ᱪᱮᱫ ᱪᱤᱠᱟ ᱦᱩᱭᱩᱜᱼᱟ, ᱪᱮᱫ ᱵᱟᱝ ᱪᱤᱠᱟ ᱦᱩᱭᱩᱜᱼᱟ, ᱢᱟ ᱡᱟᱦᱟᱱᱟᱜ ᱩᱯᱟᱹᱭ ᱛᱟᱵᱚᱱ ᱯᱮ᱾ ᱟᱫᱚ ᱩᱱᱠᱩ ᱮᱸᱜᱟᱛ ᱛᱮᱫ ᱛᱟᱠᱚ, ᱠᱚᱲᱟ ᱨᱮᱱ ᱮᱸᱜᱟᱛ ᱛᱮᱫ ᱛᱟᱠᱚ ᱫᱚᱠᱚ ᱢᱮᱱᱫᱟ, ᱦᱟᱯᱳᱭ, ᱩᱱᱤ ᱵᱟᱹᱵᱩ ᱠᱚᱲᱟ ᱫᱚᱭ ᱦᱮᱡ ᱞᱮᱱ ᱜᱮ ᱥᱮ ᱩᱱᱤ ᱡᱟᱶᱟᱭ ᱜᱤᱫᱽᱨᱟᱹ ᱫᱚᱭ ᱦᱮᱡ ᱞᱮᱱ ᱜᱮ, ᱟᱫᱚ ᱦᱟᱸᱜ ᱞᱮ ᱢᱮᱛᱟᱣᱟᱭᱟ, ᱚᱱᱟ ᱠᱚᱫᱚ ᱞᱮ ᱠᱚᱭᱮᱭᱟ ᱟᱞᱮ ᱱᱟᱦᱟᱜ, ᱟᱞᱮ ᱞᱮ ᱵᱩᱞᱟᱹᱣᱮᱭᱟ, ᱢᱮᱱ ᱟᱯᱮ ᱫᱚ᱾ ᱥᱟᱹᱨᱤ ᱜᱮ ᱩᱱᱤ ᱜᱤᱫᱽᱨᱟᱹᱭ ᱮᱠᱫᱚᱢᱮ ᱫᱟᱹᱲ ᱠᱮᱫᱟ, ᱚᱸᱰᱮ ᱩᱭᱩᱝ ᱵᱟᱲᱟᱭᱮᱫᱟ, ᱚᱠᱟᱴᱟᱜ ᱚᱲᱟᱜ ᱨᱮᱠᱚ ᱟᱫᱮᱨ ᱠᱮᱫᱟ, ᱚᱱᱟ ᱛᱚ ᱵᱟᱭ ᱧᱮᱞ ᱵᱚᱞᱚ ᱞᱮᱫ ᱠᱚᱣᱟ᱾ ᱟᱫᱚ ᱱᱤᱛᱚᱜ ᱫᱚ ᱩᱱᱤ ᱠᱚᱲᱟ ᱫᱚ ᱠᱚ ᱢᱮᱛᱟᱣᱟᱭ ᱠᱟᱱᱟ ᱩᱱᱠᱩ ᱮᱸᱜᱟᱛ ᱛᱮᱫ ᱛᱟᱠᱚ, "ᱤᱭᱟᱹ ᱵᱟᱹᱵᱩ, ᱩᱱᱤ ᱚᱠᱚᱭᱮᱢ ᱥᱮᱸᱫᱽᱨᱟᱭᱮᱫᱮ ᱠᱟᱱᱟ, ᱩᱱᱤᱢ ᱪᱤᱠᱟᱹᱭᱮᱭᱟ? ᱦᱮᱸ? ᱪᱮᱫ ᱞᱟᱹᱜᱤᱫ ᱮᱢ ᱥᱮᱸᱫᱽᱨᱟᱭᱮᱫᱮ ᱠᱟᱱᱟ? ᱧᱟᱢ ᱞᱮᱠᱷᱟᱡ ᱤᱧ ᱱᱚᱣᱟ ᱛᱮᱧ ᱥᱚᱵᱚ ᱥᱚᱵᱚᱜᱮᱭᱟᱹᱧ", ᱚᱱᱠᱟᱭ ᱞᱟᱹᱭ ᱟᱠᱚ ᱠᱟᱱᱟ᱾ ᱟᱨ ᱱᱚᱣᱟ ᱫᱷᱤᱨᱤ ᱛᱮᱢ ᱪᱤᱠᱟᱹᱭᱮᱭᱟ? ᱛᱤᱧ ᱛᱤᱧ ᱛᱤᱧ, ᱛᱷᱚᱛᱲᱟ ᱧᱚᱜ ᱜᱮᱭᱟᱭ, ᱢᱚᱡᱽ ᱛᱮ ᱵᱟᱭ ᱨᱚᱲ ᱫᱟᱲᱮᱭᱟᱜ ᱠᱟᱱᱟ᱾ ᱟᱨ ᱛᱤᱧ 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 ᱛᱤᱧ᱾ ᱟᱫᱚ ᱠᱟᱛᱷᱟ ᱱᱮᱛᱟᱨ ᱦᱚᱸ ᱚᱱᱟ ᱤᱭᱟᱹ ᱛᱮᱜᱮ ᱛᱤᱧ ᱛᱤᱧ ᱛᱤᱧ, ᱚᱱᱟ ᱠᱟᱛᱷᱟ ᱜᱮ ᱛᱮᱧᱟᱝ ᱦᱩᱭ ᱠᱟᱱᱟ᱾ ᱚᱱᱟ ᱤᱭᱟᱹ ᱛᱮᱜᱮ ᱵᱚᱞᱮ ᱛᱮᱧᱟᱛᱮ ᱦᱩᱭᱩᱜᱼᱟ, ᱥᱮ ᱛᱮᱧᱟᱛᱮ ᱠᱚ ᱢᱮᱛᱟ ᱠᱚᱣᱟ᱾ ᱟᱫᱚ ᱪᱮᱫ ᱦᱩᱭᱱᱟ ᱛᱚᱵᱮ, ᱚᱸᱰᱮ ᱠᱷᱚᱡ ᱫᱚ ᱠᱚ ᱢᱮᱛᱟᱭ ᱠᱟᱱᱟ, "ᱤᱭᱟᱹ ᱵᱟᱹᱵᱩ, ᱫᱮᱱ ᱦᱟᱸᱜ ᱱᱚᱣᱟ ᱫᱷᱤᱨᱤ ᱠᱚ ᱟᱨ ᱱᱚᱣᱟ ᱩᱛᱩ ᱠᱚᱫᱚ ᱟᱞᱮ ᱮᱢᱟᱞᱮᱢ᱾ ᱟᱢ ᱚᱠᱚᱭᱮᱢ ᱛᱤᱧᱤ, ᱩᱱᱤ ᱫᱚ ᱟᱞᱮ ᱞᱮ ᱛᱤᱧᱤᱭᱟ ᱱᱟᱦᱟᱜ, ᱟᱨ ᱚᱠᱚᱭ ᱟᱢᱮᱢ ᱥᱚᱵᱚᱜᱮ, ᱩᱱᱤ ᱫᱚ ᱟᱞᱮ ᱞᱮ ᱥᱚᱵᱚᱜᱮᱭᱟ, ᱪᱮᱨᱮᱫᱮᱭᱟᱞᱮ᱾" ᱟᱫᱚ ᱠᱟᱛᱷᱟᱭ ᱩᱱᱤ ᱜᱤᱫᱽᱨᱟᱹ ᱠᱚ ᱵᱩᱞᱟᱹᱣ ᱞᱟᱹᱜᱤᱫ ᱜᱮ ᱱᱤᱛᱚᱜ ᱦᱚᱸ ᱚᱱᱟ ᱢᱮᱛᱟᱜ ᱢᱮ ᱯᱟᱹᱲᱪᱷᱟᱹ ᱯᱟᱹᱲᱪᱷᱟᱹ ᱟᱫᱮᱨ ᱡᱚᱠᱷᱟᱡ ᱚᱱᱟ ᱛᱩᱠ ᱫᱚ ᱚᱠᱟ ᱠᱚ ᱤᱫᱤ ᱛᱚᱨᱟᱭᱮᱫ ᱠᱟᱱ ᱱᱤᱛᱚᱜ, ᱟᱨ ᱚᱱᱟ ᱛᱩᱠ ᱛᱮ ᱚᱸᱰᱮ ᱠᱚ ᱢᱤᱫ ᱜᱷᱟᱹᱲᱤ ᱠᱚ ᱦᱟᱱᱛᱮ ᱱᱟᱛᱮ ᱠᱚ ᱪᱟᱯᱟᱫᱟ, ᱜᱩᱨᱤᱡ ᱛᱮ ᱦᱟᱱᱛᱮ ᱠᱚ ᱪᱟᱯᱟᱫᱟ, ᱟᱨ ᱚᱸᱰᱮ ᱠᱚ ᱦᱩᱲᱩᱝᱟ᱾ ᱟᱫᱚ ᱟᱨ ᱚᱸᱰᱮ ᱛᱩᱠ ᱛᱮᱠᱚ ᱥᱮᱸᱜᱮᱞᱟ, ᱚᱸᱰᱮ ᱫᱷᱩᱦᱟᱹᱭᱟᱠᱚ᱾ ᱟᱨ ᱫᱷᱩᱦᱟᱹ ᱞᱮᱱᱠᱷᱟᱡ ᱟᱫᱚ ᱠᱟᱛᱷᱟᱭ ᱚᱱᱟ ᱫᱚ ᱩᱱᱤ ᱜᱤᱫᱽᱨᱟᱹ ᱠᱚ ᱵᱩᱞᱟᱹᱣ ᱠᱷᱟᱱ ᱩᱱ ᱦᱤᱞᱳᱜ ᱫᱚ ᱪᱮᱨᱮᱫᱮ᱾ ᱟᱫᱚ ᱩᱱᱤ ᱜᱤᱫᱽᱨᱟᱹ ᱢᱮᱱᱫᱟ, "ᱦᱮᱸ ᱭᱟ, ᱱᱤᱛᱚᱜ ᱚᱠᱚᱭ ᱤᱧ ᱤᱫᱤ ᱟᱹᱛᱠᱤᱨ ᱞᱮᱫᱮ ᱠᱚ ᱪᱮᱨᱮᱫ ᱠᱮᱫᱮᱭᱟ᱾" ᱰᱷᱮᱨ ᱢᱚᱱᱮ ᱨᱮ ᱟᱹᱰᱤ ᱥᱩᱠᱩᱱ ᱟᱹᱭᱠᱟᱹᱣ ᱠᱮᱫᱟ, ᱟᱹᱰᱤ ᱥᱩᱞᱩᱠ ᱟᱹᱭᱠᱟᱹᱣ ᱠᱮᱫᱟ, ᱵᱟᱛᱨᱟᱣ ᱠᱮᱫᱮᱭᱟ ᱠᱚ᱾ ᱟᱫᱚ ᱟᱡ ᱫᱚ ᱵᱩᱡᱷᱟᱹᱣ ᱵᱟᱭ ᱧᱟᱢ ᱠᱮᱫᱟ ᱪᱮᱫ ᱠᱚ ᱵᱩᱞᱟᱹᱣ ᱠᱮᱫᱮᱭᱟ ᱢᱮᱱᱛᱮ᱾ ᱟᱫᱚ ᱠᱟᱛᱷᱟᱭ ᱟᱡᱤ ᱛᱮᱫ ᱫᱚᱭ ᱵᱩᱡᱷᱟᱹᱣ ᱠᱮᱫᱟ ᱡᱮ ᱜᱤᱫᱽᱨᱟᱹ ᱫᱚ ᱱᱚᱝᱠᱟ ᱢᱮᱱ ᱠᱟᱛᱮ ᱤᱧ ᱨᱮᱱ ᱵᱚᱠᱚᱧ ᱠᱚᱲᱟ ᱫᱚᱠᱚ ᱵᱩᱞᱟᱹᱣ ᱠᱟᱛᱮ ᱠᱚ ᱛᱷᱤᱨ ᱦᱚᱪᱚ ᱠᱮᱫᱮᱭᱟ᱾ ᱟᱫᱚ ᱥᱮᱱ ᱠᱟᱛᱮ ᱜᱷᱟᱨᱚᱸᱡᱽ ᱨᱮᱱ ᱠᱚᱭ ᱞᱟᱹᱭ ᱟᱠᱚ ᱠᱟᱱᱟ, "ᱟᱪᱪᱷᱟ, ᱟᱹᱜᱩ ᱠᱤᱫᱤᱧᱟ ᱯᱮ, ᱢᱟ ᱱᱤᱛᱚᱜ ᱛᱟᱦᱮᱱ ᱦᱩᱭᱩᱜ ᱛᱤᱧᱟ, ᱨᱮᱵᱮᱫᱚᱜ ᱦᱩᱭᱩᱜ ᱛᱤᱧᱟ, ᱨᱮᱵᱮᱱ ᱦᱩᱭᱩᱜ ᱛᱤᱧᱟ ᱱᱚᱰᱮ ᱱᱤᱛᱚᱜ ᱫᱚ, ᱜᱷᱟᱨᱚᱸᱡᱽ ᱜᱷᱤᱨᱱᱤᱧ ᱦᱩᱭᱱᱟ᱾ ᱛᱚᱵᱮ ᱱᱚᱝᱠᱟᱭ ᱛᱟᱵᱚᱱ ᱯᱮ, ᱱᱩᱭ ᱜᱤᱫᱽᱨᱟᱹ ᱞᱟᱹᱜᱤᱫ ᱢᱤᱫ ᱵᱟᱨ ᱠᱟᱛᱷᱟᱧ ᱜᱚᱜ ᱫᱚᱦᱚ ᱟᱠᱟᱫᱟ, ᱟᱨ ᱚᱱᱟ ᱫᱚ ᱠᱟᱱᱟ ᱥᱟᱨᱟ ᱫᱟᱹᱦᱲᱤ ᱱᱩᱭᱟᱜ ᱢᱟᱱ ᱢᱚᱨᱡᱟᱫᱟ ᱮᱢᱟᱭ ᱞᱟᱹᱜᱤᱫ ᱛᱮ᱾ ᱟᱫᱚ ᱢᱟ ᱱᱚᱣᱟ ᱮᱢ ᱠᱟᱛᱟᱭᱟᱵᱚᱱ᱾" ᱟᱫᱚ ᱚᱱᱮ ᱩᱱᱤ ᱜᱤᱫᱽᱨᱟᱹ ᱠᱚ ᱮᱢᱟᱫᱮ ᱠᱷᱟᱡ, ᱮᱠᱟᱞ ᱛᱮ ᱟᱹᱰᱤ ᱠᱩᱥᱤᱭᱮᱱᱟ, ᱰᱮᱸᱜᱟᱭᱮᱱ ᱠᱷᱟᱡ ᱟᱹᱰᱤ ᱢᱚᱱᱮ ᱨᱮᱫᱚ ᱟᱹᱰᱤ ᱟᱨᱦᱚᱸ ᱨᱟᱹᱥᱠᱟᱹᱭ ᱨᱟᱠᱟᱵ ᱟᱫᱮᱭᱟ, ᱟᱨ ᱩᱱᱤ ᱫᱚ ᱦᱤᱲᱤᱧ ᱠᱮᱫᱟ ᱞᱟᱦᱟᱱᱟᱜ ᱫᱚ᱾ ᱟᱫᱚ ᱟᱨᱦᱚᱸ ᱫᱚᱥᱟᱨ ᱞᱮᱠᱷᱟᱡ ᱜᱮ, ᱟᱨ ᱢᱮᱛᱟᱜ ᱢᱮ ᱟᱨᱦᱚᱸ ᱵᱟᱨᱮ ᱩᱛᱟᱹᱨ ᱠᱚ ᱮᱢᱟᱣᱟᱫᱮᱭᱟ, ᱟᱨ ᱛᱮᱫ ᱮ ᱠᱩᱥᱤᱭᱮᱱᱟ᱾ ᱟᱫᱚ ᱫᱚᱥᱟᱨ ᱦᱤᱞᱳᱜ ᱟᱫᱚ ᱴᱟᱢᱟᱠ ᱠᱚ ᱜᱚᱜ ᱦᱚᱪᱚ ᱠᱟᱫᱮᱭᱟ, ᱴᱟᱢᱟᱠ ᱠᱚ ᱨᱩ ᱦᱚᱪᱚᱭᱮᱫᱮ ᱠᱟᱱᱟ ᱟᱠᱷᱲᱟ ᱨᱮ, ᱛᱩᱢᱫᱟᱜ ᱠᱚ ᱨᱩᱭᱮᱫᱟ, ᱮᱴᱟᱜ ᱠᱚ ᱟᱡ ᱴᱟᱢᱟᱠ ᱠᱚ ᱨᱩ ᱦᱚᱪᱚᱭᱮᱫᱮ᱾ ᱟᱫᱚ ᱠᱚ ᱢᱟᱡᱟᱠ ᱫᱮ ᱠᱟᱱᱟ ᱟᱛᱳ ᱨᱮᱱ ᱠᱚ, ᱮᱢᱟᱱ ᱛᱮᱱᱟᱜ ᱠᱚ, "ᱦᱮᱸᱫᱟ ᱵᱟᱹᱵᱩ, ᱦᱚᱞᱟ ᱫᱚ ᱚᱠᱚᱭ ᱟᱹᱛᱠᱤᱨ ᱠᱮᱫᱮᱭᱟ ᱟᱢ ᱫᱤᱫᱤ ᱫᱚ? ᱟᱪᱪᱷᱟ, ᱚᱠᱚᱭ ᱠᱟᱱᱟ ᱠᱚ, ᱚᱠᱚᱭ ᱛᱟᱠᱚ?" ᱟᱫᱚ ᱚᱱᱛᱮ ᱨᱮ ᱛᱮᱧᱟ ᱛᱮᱫ ᱢᱟᱭ ᱛᱤᱸᱜᱩ ᱟᱠᱟᱱᱟ᱾ ᱟᱫᱚ ᱜᱷᱟᱱᱮ ᱜᱷᱟᱱᱮ ᱠᱩᱞᱤᱭᱮᱫᱮ ᱠᱟᱱᱟ ᱠᱚ, ᱛᱤᱱᱟᱹᱜ ᱪᱷᱚᱢ ᱞᱟᱹᱭ ᱟᱠᱚᱣᱟ? ᱟᱫᱚ ᱠᱟᱛᱷᱟ ᱚᱱᱮ ᱠᱟᱱᱟ, ᱴᱟᱢᱟᱠ ᱰᱟᱸᱰᱚᱢ ᱛᱮ ᱩᱫᱩᱜ ᱟᱠᱚ ᱠᱟᱱᱟ, ᱦᱩᱰᱠᱩ ᱴᱷᱩᱠᱩᱨ, ᱦᱩᱰᱠᱩ ᱴᱷᱩᱠᱩᱨ᱾ ᱜᱩᱨᱩ ᱦᱩᱰᱩ ᱴᱩᱠᱩ᱾ ᱟᱫᱚ ᱩᱱ ᱠᱷᱚᱡ ᱜᱮ ᱠᱟᱛᱷᱟᱭ ᱫᱚᱝ ᱨᱩᱨᱩ ᱡᱚᱠᱷᱟᱡ ᱫᱚ ᱢᱤᱫ ᱠᱟᱹᱴᱩᱵ ᱫᱚ ᱠᱩᱴᱩᱢ ᱠᱟᱛᱮ ᱜᱮ ᱴᱟᱢᱟᱠ ᱫᱚ ᱨᱩᱨᱩ ᱫᱚ ᱮᱦᱚᱵ ᱮᱱᱟ, ᱩᱱᱤ ᱠᱚᱲᱟ ᱜᱤᱫᱽᱨᱟᱹ ᱜᱮ ᱮᱦᱚᱵ ᱟᱠᱟᱫᱟ᱾ ᱟᱫᱚ ᱚᱱᱮ ᱚᱱᱟ ᱞᱮᱠᱟᱛᱮ ᱱᱚᱣᱟ ᱠᱤᱥᱟᱹ ᱫᱚ ᱮᱦᱚᱵ ᱟᱹᱜᱩ ᱟᱠᱟᱱ ᱛᱟᱵᱚᱱᱟ, ᱥᱮ ᱱᱚᱝᱠᱟᱛᱮ ᱱᱤᱛ ᱦᱟᱹᱵᱤᱡ ᱟᱵᱚᱣᱟᱜ ᱱᱟᱜᱟᱢ ᱨᱮ ᱥᱮ ᱤᱛᱤᱦᱟᱥ ᱨᱮ ᱥᱮ ᱛᱮᱦᱮᱧ ᱦᱚᱸ ᱟᱵᱚᱣᱟᱜ ᱞᱟᱭᱼᱞᱟᱠᱪᱟᱨ ᱨᱮ ᱢᱮᱱᱟᱜ ᱟᱹᱜᱩ ᱛᱟᱵᱚᱱᱟ ᱥᱟᱨᱟ ᱫᱟᱹᱦᱲᱤ ᱟᱨ ᱢᱮᱛᱟᱜ ᱢᱮ ᱵᱟᱨᱮ ᱤᱛᱟᱹᱫ ᱮᱢᱚᱜ ᱫᱚ, ᱴᱮᱸᱰᱟᱨ ᱟᱜᱼᱥᱟᱨ ᱚᱠᱟ ᱵᱚᱱ ᱢᱮᱛᱟᱣᱟᱜ ᱠᱟᱱ, ᱟᱨ ᱚᱱᱟ ᱞᱮᱠᱟᱛᱮ ᱛᱮᱦᱮᱧ ᱦᱚᱸ ᱚᱱᱟ ᱞᱟᱹᱜᱩ ᱢᱮᱱᱟᱜ ᱟᱹᱜᱩ ᱛᱟᱵᱚᱱ ᱜᱮᱭᱟ᱾ ᱡᱟᱭᱦᱳᱠ, ᱱᱚᱣᱟ ᱯᱮ ᱧᱮᱞ ᱠᱮᱫ ᱟᱸᱡᱚᱢ ᱠᱮᱫ ᱤᱭᱟᱹᱛᱮ ᱟᱹᱰᱤ ᱟᱹᱰᱤ ᱥᱟᱨᱦᱟᱣ ᱡᱚᱦᱟᱨ ᱟᱯᱮ ᱠᱟᱱᱟ᱾ ᱟᱫᱚ ᱛᱮᱦᱮᱧ ᱞᱮᱠᱟᱱ ᱫᱤᱱ ᱠᱚᱨᱮ ᱫᱚ ᱱᱚᱣᱟ ᱢᱮᱛᱟᱜ ᱢᱮ ᱱᱩᱠᱩ ᱵᱟᱨᱮ ᱤᱛᱟᱹᱫ ᱠᱚᱜᱮ ᱠᱚ ᱠᱩᱲᱤ ᱜᱤᱫᱽᱨᱟᱹ ᱠᱚ ᱠᱩᱴᱟᱹᱢᱮᱫ ᱠᱚᱣᱟ᱾ ᱟᱫᱚ ᱪᱤᱠᱟᱹ ᱛᱮᱠᱚ ᱠᱩᱴᱟᱹᱢᱮᱫ ᱠᱚᱣᱟ? ᱢᱤᱫᱴᱮᱡ ᱯᱟᱹᱪᱷᱮᱲᱮ ᱮ ᱢᱮᱱ ᱠᱟᱫᱟ, ᱱᱤᱢ ᱫᱟᱹᱛᱟᱹᱱᱤ, ᱫᱷᱤᱨᱤ ᱪᱟᱹᱴᱟᱹᱱᱤ, ᱱᱩᱭ ᱠᱩᱲᱤ ᱵᱟᱹᱲᱤ ᱯᱷᱩᱴᱟᱹᱱᱤ, ᱟᱡ ᱢᱚᱛᱚ ᱛᱮ ᱰᱟᱝᱨᱟᱭ ᱠᱩᱴᱟᱹᱢ᱾ ᱟᱫᱚ ᱟᱹᱰᱤ ᱦᱩᱫᱤᱥ ᱨᱮᱭᱟᱜ ᱠᱟᱛᱷᱟ ᱠᱟᱱᱟ ᱱᱚᱣᱟ ᱯᱟᱹᱪᱷᱮᱲ ᱫᱚ᱾ ᱟᱹᱰᱤ ᱥᱮᱫᱟᱭ ᱠᱷᱚᱱ ᱠᱚ ᱯᱟᱹᱪᱷᱮᱲ ᱟᱹᱜᱩ ᱠᱟᱜᱼᱟ᱾ ᱟᱨ ᱪᱤᱠᱟᱹᱛᱮ ᱰᱟᱝᱨᱟᱭ ᱠᱩᱴᱟᱹᱢᱮᱭᱟ? ᱟᱫᱚ ᱥᱟᱹᱨᱤᱱᱟᱜ ᱰᱟᱝᱨᱟᱭ ᱠᱩᱴᱟᱹᱢᱮᱭᱟ᱾ ᱢᱮᱛᱟᱜ ᱢᱮ ᱢᱟᱱᱫᱷᱚ ᱥᱤᱝ ᱴᱷᱮᱡ ᱡᱟᱶᱟᱭ ᱞᱮᱱᱠᱷᱟᱡ ᱥᱮ ᱰᱷᱟᱹᱣᱟᱹ ᱡᱟᱹᱛ ᱨᱮ ᱡᱟᱶᱟᱭ ᱞᱮᱱᱠᱷᱟᱡ ᱩᱱᱤ ᱫᱚ ᱵᱟᱨᱮ ᱤᱛᱟᱹᱫ ᱮ ᱮᱢᱚᱜ ᱛᱮ ᱵᱟᱭ ᱮᱢᱚᱜ ᱛᱮ ᱠᱩᱴᱟᱹᱢ ᱠᱮᱫᱮᱭᱟ ᱛᱚ᱾ ᱡᱟᱭᱦᱳᱠ, ᱱᱚᱣᱟ ᱠᱤᱥᱟᱹ ᱠᱟᱱᱟ᱾ ᱟᱫᱚ ᱚᱱᱟ ᱤᱭᱟᱹᱛᱮ ᱡᱟᱭᱦᱳᱠ, ᱥᱟᱱᱟᱢ ᱧᱮᱧᱮᱞᱤᱭᱟᱹ ᱟᱸᱡᱚᱢᱤᱭᱟᱹ ᱠᱚ, ᱡᱟᱦᱟᱱᱟᱜ ᱡᱩᱫᱤ ᱵᱷᱩᱞ ᱦᱩᱭ ᱠᱟᱱᱟ, ᱤᱠᱟᱹ ᱠᱟᱞᱮᱭᱟ ᱯᱮ᱾ ᱡᱩᱫᱤ ᱟᱨᱦᱚᱸ ᱡᱩᱫᱤ ᱮᱛᱚᱢ ᱠᱟᱱ ᱛᱟᱵᱚᱱ ᱠᱷᱟᱡ ᱯᱮ, ᱦᱩᱫᱤᱥ ᱛᱤᱭᱟᱹᱜ ᱠᱟᱜ ᱛᱟᱵᱚᱱᱟ᱾ ᱟᱨ ᱟᱹᱰᱤ ᱥᱟᱭ ᱥᱟᱭ ᱡᱚᱦᱟᱨ, ᱥᱟᱨᱦᱟᱣ ᱞᱮ ᱮᱢᱟ ᱯᱮ ᱠᱟᱱᱟ᱾ ᱟᱫᱚ ᱱᱟᱣᱟ ᱛᱮᱭᱟᱜ ᱪᱮᱫ ᱯᱮ ᱪᱮᱫ ᱟᱜ ᱯᱮ ᱧᱟᱢ ᱠᱮᱫ ᱛᱟᱵᱚᱱ ᱠᱷᱟᱡ ᱫᱚ ᱫᱟᱭᱟ ᱠᱟᱛᱮ ᱪᱮᱱᱮᱞ ᱛᱮ ᱥᱟᱵᱥᱠᱨᱟᱭᱤᱵ ᱛᱟᱵᱚᱱ ᱯᱮ, ᱞᱟᱭᱤᱠ ᱟᱨ ᱥᱮᱭᱟᱨ ᱫᱚ ᱟᱞᱚ ᱯᱮ ᱦᱤᱲᱤᱧ ᱛᱟᱵᱚᱱᱟ᱾ ᱟᱨ ᱚᱱᱠᱟ ᱜᱮ ᱟᱯᱮ ᱢᱚᱱᱮ ᱨᱮᱭᱟᱜ ᱠᱟᱛᱷᱟ ᱠᱚ ᱵᱟᱰᱟᱭ ᱦᱚᱪᱚᱭ ᱞᱟᱹᱜᱤᱫ ᱰᱷᱟᱹᱵᱩᱝ ᱚᱱᱛᱚᱨ ᱠᱷᱚᱡ ᱡᱟᱦᱟᱱᱟᱜ, ᱛᱚᱵᱮ ᱫᱚ ᱠᱚᱢᱮᱱᱴ ᱨᱮ ᱞᱟᱹᱭ ᱛᱟᱵᱚᱱ ᱯᱮ᱾ ᱤᱱᱟᱹ ᱠᱷᱟᱡ ᱜᱮ ᱟᱹᱰᱤ ᱟᱹᱰᱤ ᱡᱚᱦᱟᱨ ᱟᱨ ᱥᱟᱨᱦᱟᱣ ᱡᱚᱛᱚ ᱠᱚᱜᱮ᱾